ᱫᱷᱟᱹᱨᱛᱤ ᱫᱟᱬᱟᱱ ᱡᱤᱭᱚᱱ ᱰᱟᱦᱟᱨ ᱨᱮ, ᱤᱧ ᱫᱚ ᱢᱤᱱᱟᱹᱧ ᱠᱟᱲᱟ ᱧᱩᱛ ᱨᱮ᱾ ᱟᱢᱟᱜ ᱢᱟᱨᱥᱟᱞ ᱵᱟᱝᱛᱮ ᱡᱤᱥᱩ ᱤᱧ ᱫᱚᱧ ᱵᱷᱤᱸᱫᱟᱹᱲᱚᱜ᱾ ᱥᱤᱧ ᱠᱮ ᱧᱤᱫᱟᱹ ᱥᱟᱶᱛᱮ ᱢᱮᱱᱟᱢ ᱵᱟᱹᱧ ᱵᱚᱛᱚᱨᱚᱜ᱾ ᱫᱷᱟᱹᱨᱛᱤ ᱫᱟᱬᱟᱱ ᱡᱤᱭᱚᱱ ᱰᱟᱦᱟᱨ ᱨᱮ, ᱤᱧ ᱫᱚ ᱢᱤᱱᱟᱹᱧ ᱠᱟᱲᱟ ᱧᱩᱛ ᱨᱮ᱾ ᱟᱢᱟᱜ ᱢᱟᱨᱥᱟᱞ ᱵᱟᱝᱛᱮ ᱡᱤᱥᱩ ᱤᱧ ᱫᱚᱧ ᱵᱷᱤᱸᱫᱟᱹᱲᱚᱜ᱾ ᱥᱤᱧ ᱠᱮ ᱧᱤᱫᱟᱹ ᱥᱟᱶᱛᱮ ᱢᱮᱱᱟᱢ ᱵᱟᱹᱧ ᱵᱚᱛᱚᱨᱚᱜ᱾ ᱥᱟᱨᱦᱟᱣᱮ ᱢᱤᱭᱟᱹᱧ ᱡᱤᱥᱩ ᱜᱚᱴᱟ ᱢᱚᱱᱮᱛᱮ, ᱟᱢᱟᱜ ᱥᱟᱢᱵᱮᱲ ᱫᱩᱞᱟᱹᱲ ᱞᱟᱹᱜᱤᱫ ᱜᱮ᱾ ᱥᱟᱨᱦᱟᱣᱮ ᱢᱤᱭᱟᱹᱧ ᱡᱤᱥᱩ ᱜᱚᱴᱟ ᱢᱚᱱᱮᱛᱮ, ᱟᱢᱟᱜ ᱥᱟᱢᱵᱮᱲ ᱫᱩᱞᱟᱹᱲ ᱞᱟᱹᱜᱤᱫ ᱜᱮ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱛᱟᱦᱮᱸ ᱠᱟᱹᱱᱟᱹᱧ ᱤᱧ ᱫᱚ ᱦᱟᱭᱨᱮ ᱯᱟᱯ ᱜᱷᱟᱹᱴᱤ ᱨᱮ, ᱵᱤᱛᱟᱹᱣ ᱠᱤᱫᱟᱹᱧ ᱤᱧᱟᱹᱜ ᱡᱤᱵᱚᱱ ᱞᱩᱪᱟᱹ ᱞᱟᱢᱚᱴ ᱨᱮ᱾ ᱛᱚᱯᱟᱭᱮᱱᱟ ᱫᱩᱞᱟᱹᱲ ᱛᱚᱱᱚᱞ ᱠᱟᱹᱭᱠᱩ ᱤᱭᱟᱹᱛᱮ᱾ ᱟᱢ ᱫᱚᱢ ᱤᱠᱟᱹ ᱠᱤᱫᱤᱧ ᱡᱤᱥᱩ ᱫᱩᱞᱟᱹᱲ ᱛᱟᱢ ᱛᱮ᱾ ᱛᱟᱦᱮᱸ ᱠᱟᱹᱱᱟᱹᱧ ᱤᱧ ᱫᱚ ᱦᱟᱭᱨᱮ ᱯᱟᱯ ᱜᱷᱟᱹᱴᱤ ᱨᱮ, ᱵᱤᱛᱟᱹᱣ ᱠᱤᱫᱟᱹᱧ ᱤᱧᱟᱹᱜ ᱡᱤᱵᱚᱱ ᱞᱩᱪᱟᱹ ᱞᱟᱢᱚᱴ ᱨᱮ᱾ ᱛᱚᱯᱟᱭᱮᱱᱟ ᱫᱩᱞᱟᱹᱲ ᱛᱚᱱᱚᱞ ᱠᱟᱹᱭᱠᱩ ᱤᱭᱟᱹᱛᱮ᱾ ᱟᱢ ᱫᱚᱢ ᱤᱠᱟᱹ ᱠᱤᱫᱤᱧ ᱡᱤᱥᱩ ᱫᱩᱞᱟᱹᱲ ᱛᱟᱢ ᱛᱮ᱾ ᱥᱟᱨᱦᱟᱣᱮ ᱢᱤᱭᱟᱹᱧ ᱡᱤᱥᱩ ᱜᱚᱴᱟ ᱢᱚᱱ ᱛᱮ, ᱟᱢᱟᱜ ᱥᱟᱢᱵᱮᱲ ᱫᱩᱞᱟᱹᱲ ᱞᱟᱹᱜᱤᱫ ᱜᱮ᱾ ᱥᱟᱨᱦᱟᱣᱮ ᱢᱤᱭᱟᱹᱧ ᱡᱤᱥᱩ ᱜᱚᱴᱟ ᱢᱚᱱ ᱛᱮ, ᱟᱢᱟᱜ ᱡᱤᱥᱩ ᱱᱚᱣᱟ ᱫᱷᱟᱹᱨᱛᱤ ᱛᱮ, ᱥᱟᱦᱟᱣ ᱠᱮᱫᱟᱢ ᱫᱩᱠ ᱠᱚᱥᱴᱚ ᱤᱧ ᱠᱷᱟᱹᱛᱤᱨ ᱛᱮ, ᱟᱞᱟᱭ ᱠᱮᱫᱟᱢ ᱟᱢᱟᱜ ᱡᱤᱣᱤ ᱠᱩᱨᱩᱥ ᱠᱟᱴ ᱨᱮ, ᱵᱟᱧᱪᱟᱣ ᱠᱤᱫᱤᱧᱟᱢ ᱡᱤᱥᱩ ᱥᱟᱭᱛᱟᱱ ᱛᱚᱱ ᱠᱷᱚᱱ᱾ ᱟᱬᱜᱚᱭᱮᱱᱟᱢ ᱫᱩᱞᱟᱹᱲ ᱡᱤᱥᱩ ᱱᱚᱣᱟ ᱫᱷᱟᱹᱨᱛᱤ ᱛᱮ, ᱥᱟᱦᱟᱣ ᱠᱮᱫᱟᱢ ᱫᱩᱠ ᱠᱚᱥᱴᱚ ᱤᱧ ᱠᱷᱟᱹᱛᱤᱨ ᱛᱮ, ᱟᱞᱟᱭ ᱠᱮᱫᱟᱢ ᱟᱢᱟᱜ ᱡᱤᱣᱤ ᱠᱩᱨᱩᱥ ᱠᱟᱴ ᱨᱮ, ᱵᱟᱧᱪᱟᱣ ᱠᱤᱫᱤᱧᱟᱢ ᱡᱤᱥᱩ ᱥᱟᱭᱛᱟᱱ ᱛᱚᱱ ᱠᱷᱚᱱ᱾ ᱥᱟᱨᱦᱟᱣᱮ ᱢᱮᱭᱟᱹᱧ ᱡᱤᱥᱩ ᱜᱚᱴᱟ ᱢᱚᱱ ᱛᱮ, ᱟᱢᱟᱜ ᱟᱥᱟᱢ ᱵᱮᱲ ᱫᱩᱞᱟᱹᱲ ᱞᱟᱹᱜᱤᱫ ᱜᱮ᱾ ᱥᱟᱨᱦᱟᱣᱮ ᱢᱮᱭᱟᱹᱧ ᱡᱤᱥᱩ ᱜᱚᱴᱟ ᱢᱚᱱ ᱛᱮ, ᱟᱢᱟᱜ ᱟᱥᱟᱢ ᱵᱮᱲ ᱫᱩᱞᱟᱹᱲ ᱞᱟᱹᱜᱤᱫ ᱜᱮ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱤᱧ ᱱᱤᱡᱚᱨ ᱢᱟᱱᱣᱟ ᱡᱤᱥᱩᱢ ᱵᱟᱧᱪᱟᱣ ᱠᱤᱫᱤᱧᱟ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱟᱯᱮ ᱡᱚᱛᱚ ᱠᱚ, ᱤᱧ ᱡᱚᱱ ᱥᱚᱨᱮᱱᱟᱜ ᱢᱟᱹᱥᱤ ᱡᱚᱦᱟᱨ᱾ ᱤᱥᱚᱨ ᱵᱟᱧ ᱥᱟᱨᱦᱟᱣ ᱫᱮ ᱠᱟᱱᱟ, ᱮᱱᱛᱮᱫ ᱟᱯᱮ ᱠᱚ ᱛᱟᱞᱟᱨᱮ ᱟᱨ ᱢᱤᱫ ᱫᱷᱟᱣ ᱤᱥᱚᱨᱟᱜ ᱠᱟᱛᱷᱟ ᱠᱷᱚᱱ ᱞᱟᱹᱭ ᱞᱟᱹᱜᱤᱫ ᱢᱤᱫᱴᱮᱱ ᱟᱹᱛ ᱤᱧ ᱧᱟᱢ ᱟᱠᱟᱫᱟ᱾ ᱟᱨ ᱱᱚᱣᱟ ᱟᱹᱛ ᱧᱩᱛᱩᱢ ᱛᱮ ᱤᱥᱚᱨ ᱵᱟᱵᱟ ᱤᱧ ᱥᱟᱨᱦᱟᱣ ᱫᱮ ᱠᱟᱱᱟ᱾ ᱟᱨ ᱤᱧ ᱥᱟᱨᱦᱟᱣ ᱯᱮ ᱠᱟᱱᱟ, ᱤᱧ ᱯᱟᱹᱛᱭᱟᱹᱜ ᱠᱟᱱᱟ ᱡᱮ ᱟᱯᱮ ᱛᱤᱱᱟᱹᱜ ᱤᱧᱟᱹᱜ ᱠᱟᱛᱷᱟ ᱯᱮ ᱟᱸᱡᱚᱢᱮᱫ ᱠᱟᱱ, ᱪᱟᱞᱟᱣᱮᱱ ᱫᱤᱱ ᱠᱚᱨᱮ ᱯᱮ ᱟᱸᱡᱚᱢ ᱟᱹᱜᱩ ᱟᱠᱟᱫ, ᱟᱯᱮ ᱡᱚᱛᱚ ᱠᱚ ᱤᱧ ᱞᱟᱹᱜᱤᱫ ᱟᱨ ᱟᱞᱮ ᱛᱤᱱᱟᱹᱜ ᱦᱳᱯ ᱯᱷᱚᱨ ᱥᱟᱱᱛᱟᱞ ᱨᱮ ᱥᱚᱥᱛᱚᱨ ᱨᱮᱭᱟᱜ ᱠᱟᱛᱷᱟ ᱨᱮ ᱞᱟᱹᱭᱮᱫ ᱠᱟᱱ, ᱟᱞᱮ ᱠᱚ ᱞᱟᱹᱜᱤᱫ ᱯᱮ ᱠᱚᱭᱮᱫ ᱠᱟᱱᱟ, ᱤᱧ ᱞᱟᱹᱜᱤᱫ ᱯᱮ ᱠᱚᱭ ᱟᱠᱟᱫᱟ, ᱚᱱᱟ ᱧᱩᱛᱩᱢ ᱛᱮ ᱟᱨ ᱢᱤᱫ ᱫᱷᱟᱣ ᱤᱧ ᱥᱮᱫ ᱠᱷᱚᱱ ᱟᱯᱮ ᱡᱚᱛᱚ ᱠᱚ ᱟᱹᱰᱤ ᱟᱭᱢᱟ ᱟᱭᱢᱟ ᱥᱟᱨᱦᱟᱣ᱾ ᱛᱮᱦᱮᱧ ᱤᱧ ᱥᱟᱱᱟᱭᱤᱫᱤᱧ ᱠᱟᱱᱟ, ᱡᱮᱢᱚᱱ ᱯᱟᱹᱦᱤᱞ ᱡᱚᱦᱚᱱᱟᱜ ᱪᱤᱴᱷᱤ ᱠᱷᱚᱱ ᱟᱵᱚ ᱫᱚ ᱥᱚᱥᱛᱚᱨ ᱨᱮᱭᱟᱜ ᱠᱟᱛᱷᱟ ᱵᱚᱱ ᱪᱮᱫᱟ᱾ ᱯᱟᱹᱦᱤᱞ ᱡᱚᱦᱚᱱ ᱪᱤᱴᱷᱤ ᱠᱷᱚᱱ ᱟᱵᱚ ᱫᱚ ᱥᱚᱥᱛᱚᱨ ᱨᱮᱭᱟᱜ ᱠᱟᱛᱷᱟ ᱵᱚᱱ ᱪᱮᱫᱟ᱾ ᱯᱟᱹᱦᱤᱞ ᱡᱚᱦᱚᱱ ᱥᱮ ᱡᱚᱦᱚᱱ, ᱩᱱᱤ ᱫᱚ ᱚᱠᱚᱭ ᱠᱟᱱᱟ? ᱩᱱᱤ ᱡᱚᱦᱚᱱ ᱜᱮ ᱯᱟᱹᱦᱤᱞ ᱡᱚᱦᱚᱱ, ᱫᱚᱥᱟᱨ ᱡᱚᱦᱚᱱ, ᱛᱮᱥᱟᱨ ᱡᱚᱦᱚᱱ, ᱟᱨ ᱡᱚᱦᱚᱱ ᱴᱷᱮᱱ ᱥᱚᱫᱚᱨᱟᱜ, ᱟᱨ ᱚᱠᱟᱴᱟᱜ ᱡᱚᱦᱚᱱ ᱨᱮᱱᱟᱜ ᱵᱷᱟᱜᱮ ᱥᱚᱢᱵᱟᱫ ᱵᱚᱱ ᱧᱮᱞᱮᱫ ᱠᱟᱱ, ᱚᱱᱟ ᱡᱚᱛᱚ ᱫᱚ ᱢᱤᱫᱴᱮᱱ ᱨᱟᱭᱴᱟᱨ ᱥᱮ ᱢᱤᱫᱴᱮᱱ ᱚᱞᱚᱜᱤᱡ ᱜᱮ ᱚᱞ ᱟᱠᱟᱫᱟ᱾ ᱟᱨ ᱩᱱᱤ ᱫᱚ ᱯᱨᱚᱵᱷᱩ ᱡᱤᱥᱩ ᱢᱟᱹᱥᱤ ᱨᱮᱱ ᱪᱮᱞᱟ ᱮ ᱛᱟᱦᱮᱸ ᱠᱟᱱᱟ᱾ ᱩᱱᱤ ᱫᱚ ᱮᱯᱷᱮᱥᱩᱥ ᱠᱷᱚᱱ ᱱᱚᱣᱟ ᱪᱤᱴᱷᱤ ᱮᱥᱤᱭᱟ ᱯᱨᱟᱱᱛ ᱨᱮᱭᱟᱜ ᱡᱩᱫᱟᱹ ᱡᱩᱫᱟᱹ ᱡᱟᱭᱜᱟ ᱨᱮ ᱛᱟᱦᱮᱸ ᱠᱟᱱ ᱠᱟᱞᱤᱥᱤᱭᱟ ᱠᱚ ᱱᱚᱣᱟ ᱪᱤᱴᱷᱤ ᱮ ᱚᱞᱟᱫ ᱠᱚᱣᱟ, ᱚᱠᱟᱴᱟᱜ ᱯᱟᱹᱦᱤᱞ ᱡᱚᱦᱚᱱ ᱞᱮᱠᱟ ᱟᱵᱚ ᱴᱷᱮᱱ ᱢᱮᱱᱟᱜ᱾ ᱟᱨ ᱚᱱᱟ ᱤᱭᱟᱹᱛᱮ ᱟᱵᱚ ᱫᱚᱵᱚᱱ ᱧᱮᱞ ᱫᱟᱲᱮᱭᱟᱜᱼᱟ ᱡᱮ ᱚᱠᱟ ᱚᱠᱟ ᱠᱚ ᱠᱟᱞᱤᱥᱤᱭᱟ ᱨᱮᱱ ᱩᱱᱤ ᱫᱚ ᱪᱤᱴᱷᱤ ᱮ ᱚᱞᱟᱫ ᱠᱚᱣᱟ, ᱚᱱᱟ ᱫᱚ ᱡᱚᱦᱚᱱ ᱥᱚᱫᱚᱨ ᱯᱟᱹᱦᱤᱞᱟᱜ ᱦᱟᱹᱴᱤᱧ 11 ᱟᱜ ᱠᱟᱹᱞᱤ ᱨᱮ ᱚᱱᱟ ᱠᱚ ᱠᱟᱞᱤᱥᱤᱭᱟ ᱨᱮᱭᱟᱜ ᱧᱩᱛᱩᱢ ᱵᱚᱱ ᱧᱮᱞ ᱫᱟᱲᱮᱭᱟᱜᱼᱟ᱾ ᱟᱨ ᱱᱚᱣᱟ ᱠᱚ ᱠᱟᱞᱤᱥᱤᱭᱟ ᱨᱮᱱ ᱦᱚᱲ ᱠᱚ ᱪᱮᱫᱟᱜ ᱱᱚᱝᱠᱟᱱᱟᱜ ᱪᱤᱴᱷᱤ ᱮ ᱚᱞ ᱟᱠᱚ ᱠᱟᱱᱟ? ᱮᱱᱛᱮᱫ ᱵᱚᱱ ᱧᱮᱞ ᱞᱮᱠᱷᱟᱱ ᱡᱩᱫᱤ ᱯᱟᱹᱦᱤᱞ ᱡᱚᱦᱚᱱ, ᱚᱱᱟ ᱤᱭᱟᱹᱛᱮ ᱯᱟᱹᱦᱤᱞ ᱡᱚᱦᱚᱱ ᱫᱚ ᱵᱟᱹᱧ ᱨᱚᱲᱟ, ᱟᱫᱚ ᱯᱟᱹᱦᱤᱞ ᱡᱚᱦᱚᱱ ᱠᱷᱚᱱ ᱜᱮ ᱛᱤᱦᱤᱧ ᱫᱚ ᱡᱚᱛᱚᱣᱟᱜ ᱵᱚᱱ ᱪᱮᱫᱟ᱾ ᱚᱱᱟ ᱤᱭᱟᱹᱛᱮ ᱯᱟᱹᱦᱤᱞ ᱡᱚᱦᱚᱱ ᱡᱩᱫᱤ ᱟᱯᱮ ᱴᱷᱮᱱ ᱵᱟᱭᱵᱮᱞ ᱢᱮᱱᱟᱜ ᱠᱷᱟᱱ, ᱚᱱᱟ ᱚᱴᱟᱜ ᱠᱟᱜ ᱯᱮ᱾ ᱟᱨ ᱚᱱᱟ ᱨᱮᱭᱟᱜ ᱫᱚᱥᱟᱨᱟᱜ ᱦᱟᱹᱴᱤᱧ ᱟᱨ ᱵᱚᱱ ᱧᱮᱞ ᱞᱮᱠᱷᱟᱱ, 19 ᱟᱜ ᱠᱟᱹᱞᱤ ᱨᱮ ᱚᱸᱰᱮ ᱵᱚᱱ ᱧᱮᱞᱮᱫ ᱠᱚᱣᱟ, ᱟᱹᱰᱤ ᱟᱭᱢᱟ ᱦᱚᱲ ᱫᱚ ᱠᱟᱹᱞᱤᱥᱤᱭᱟ ᱠᱷᱚᱱ ᱠᱚ ᱩᱰᱩᱠ ᱪᱟᱞᱟᱣ ᱮᱱᱟ᱾ ᱟᱨ ᱱᱩᱠᱩ ᱚᱠᱚᱭ ᱠᱟᱹᱞᱤᱥᱤᱭᱟ ᱠᱷᱚᱱ ᱠᱚ ᱩᱰᱩᱠ ᱪᱟᱞᱟᱣᱮᱱ, ᱪᱮᱫᱟᱜ ᱠᱚ ᱩᱰᱩᱠ ᱪᱟᱞᱟᱣᱮᱱᱟ? ᱮᱱᱛᱮᱫ ᱩᱱᱠᱩ ᱫᱚ ᱮᱲᱮ ᱥᱤᱠᱷᱱᱟᱹᱛ ᱥᱮ ᱵᱷᱩᱞ ᱥᱤᱠᱷᱱᱟᱹᱛ ᱨᱮᱭᱟᱜ ᱯᱨᱚᱵᱷᱟᱣ ᱨᱮ ᱩᱱᱠᱩ ᱫᱚᱠᱚ ᱛᱟᱦᱮᱸ ᱠᱟᱱᱟ᱾ ᱟᱨ ᱛᱤᱱᱟᱹᱜ ᱠᱟᱹᱞᱤᱥᱤᱭᱟ ᱠᱚ ᱛᱟᱦᱮᱸ ᱠᱟᱱ, ᱚᱱᱟ ᱠᱚ ᱟᱰᱮ ᱯᱟᱥᱮ ᱨᱮ ᱱᱚᱝᱠᱟᱱᱟᱜ ᱵᱷᱩᱞ ᱥᱤᱠᱷᱱᱟᱹᱛ ᱠᱚ ᱛᱟᱦᱮᱸ ᱠᱟᱱᱟ, ᱚᱠᱟᱴᱟᱜ ᱵᱷᱩᱞ ᱥᱤᱠᱷᱱᱟᱹᱛ ᱵᱟᱵᱚᱫ ᱛᱮ ᱱᱚᱣᱟ ᱠᱚ ᱯᱩᱛᱷᱤ ᱨᱮ ᱟᱵᱚ ᱫᱚᱵᱚᱱ ᱧᱮᱞ ᱫᱟᱲᱮᱭᱟᱜᱼᱟ, ᱥᱮ ᱱᱚᱣᱟ ᱯᱟᱹᱦᱤᱞ ᱡᱚᱦᱚᱱ ᱨᱮ ᱟᱵᱚ ᱫᱚᱵᱚᱱ ᱧᱮᱞ ᱫᱟᱲᱮᱭᱟᱜᱼᱟ᱾ ᱟᱨ ᱚᱱᱟ ᱠᱚ ᱵᱷᱩᱞ ᱥᱤᱠᱷᱱᱟᱹᱛ ᱪᱮᱫ ᱞᱮᱠᱟᱛᱮ ᱡᱩᱛᱩᱜᱼᱟ, ᱚᱱᱟ ᱵᱟᱵᱚᱫ ᱛᱮᱜᱮ ᱱᱚᱣᱟ ᱯᱟᱹᱦᱤᱞ ᱡᱚᱦᱚᱱ ᱨᱮ ᱟᱵᱚ ᱫᱚ ᱢᱤᱫᱴᱮᱱ ᱥᱤᱠᱷᱱᱟᱹᱛ ᱵᱚᱱ ᱧᱮᱞᱮᱫ ᱠᱟᱱᱟ᱾ ᱟᱫᱚ ᱡᱚᱛᱚ ᱠᱷᱚᱱ ᱞᱟᱦᱟ ᱚᱱᱟ ᱵᱚᱱ ᱧᱮᱞᱟ, ᱩᱱ ᱚᱠᱛᱮ ᱨᱮ ᱚᱱᱟ ᱠᱚ ᱡᱟᱭᱜᱟ ᱨᱮ ᱪᱮᱫ ᱞᱮᱠᱟᱱᱟᱜ ᱵᱷᱩᱞ ᱥᱤᱠᱷᱱᱟᱹᱛ ᱛᱟᱦᱮᱸ ᱠᱟᱱᱟ, ᱟᱨ ᱚᱱᱟ ᱵᱷᱩᱞ ᱥᱤᱠᱷᱱᱟᱹᱛ ᱫᱚ ᱪᱮᱫ ᱠᱚᱠᱚ ᱪᱮᱫ ᱟᱠᱚ ᱠᱟᱱ ᱛᱟᱦᱮᱸ ᱠᱟᱱᱟ, ᱟᱨ ᱚᱠᱚᱭ ᱵᱷᱩᱞ ᱥᱤᱠᱷᱱᱟᱹᱛ ᱪᱮᱪᱮᱫ ᱦᱚᱲ ᱠᱚ ᱛᱟᱦᱮᱸ ᱠᱟᱱ, ᱩᱱᱠᱩᱣᱟᱜ ᱯᱟᱹᱛᱭᱟᱹᱣ, ᱩᱱᱠᱩᱣᱟᱜ ᱠᱟᱹᱢᱤ ᱠᱚ ᱫᱚ ᱪᱮᱫ ᱞᱮᱠᱟᱱᱟᱜ ᱛᱟᱦᱮᱸ ᱠᱟᱱᱟ᱾ ᱱᱚᱣᱟ ᱤᱭᱟᱹ ᱛᱮᱜᱮ ᱱᱚᱣᱟ ᱠᱚ ᱫᱤᱱ ᱨᱮ ᱱᱚᱣᱟ ᱠᱚ ᱵᱟᱰᱟᱭ ᱡᱟᱹᱨᱩᱲ ᱠᱟᱱ ᱛᱟᱵᱚᱱᱟ᱾ ᱮᱱᱛᱮᱫ ᱟᱹᱰᱤ ᱟᱭᱢᱟ ᱦᱚᱲ ᱫᱚ ᱥᱚᱥᱛᱚᱨ ᱨᱮᱭᱟᱜ ᱚᱠᱟᱴᱟᱜ ᱥᱟᱹᱨᱤ ᱥᱤᱠᱷᱱᱟᱹᱛ ᱠᱟᱱᱟ, ᱚᱱᱟ ᱠᱷᱚᱱ ᱟᱵᱚ ᱫᱚᱠᱚ ᱜᱷᱟᱸᱡᱮᱲ ᱫᱟᱲᱮᱭᱟᱵᱚᱱᱟ᱾ ᱚᱱᱟ ᱠᱷᱚᱱ ᱟᱵᱚ ᱫᱚ ᱮᱴᱟᱜ ᱞᱮᱠᱟᱱᱟᱜ ᱥᱤᱠᱷᱱᱟᱹᱛ ᱟᱵᱚ ᱫᱚ ᱮᱢ ᱠᱟᱛᱮ ᱱᱚᱝᱠᱟ ᱠᱚ ᱟᱴᱠᱟᱨ ᱦᱚᱪᱚ ᱵᱚᱱᱟ ᱡᱮ ᱱᱚᱣᱟ ᱫᱚ ᱥᱚᱥᱛᱚᱨ ᱨᱮᱭᱟᱜ ᱥᱤᱠᱷᱱᱟᱹᱛ ᱠᱟᱱ ᱜᱮᱭᱟ᱾ ᱟᱹᱰᱤ ᱟᱭᱢᱟ ᱫᱷᱟᱣ ᱱᱚᱝᱠᱟᱱᱟᱜ ᱥᱤᱠᱷᱱᱟᱹᱛ ᱠᱚ ᱟᱵᱚ ᱠᱚ ᱛᱟᱞᱟᱨᱮ ᱦᱚᱲ ᱠᱚ ᱮᱢ ᱫᱟᱲᱮᱭᱟᱜᱼᱟ᱾ ᱟᱫᱚ ᱚᱱᱟ ᱤᱭᱟᱹᱛᱮ ᱤᱧ ᱥᱟᱱᱟᱭᱤᱫᱤᱧ ᱠᱟᱱᱟ ᱡᱮᱢᱚᱱ ᱯᱟᱹᱦᱤᱞ ᱡᱚᱦᱚᱱ ᱠᱷᱚᱱ ᱵᱚᱱ ᱪᱮᱫ ᱫᱟᱲᱮᱭᱟᱜ ᱟᱨ ᱱᱩᱠᱩ ᱮᱲᱮ ᱥᱤᱠᱷᱱᱟᱹᱛ ᱠᱚ, ᱱᱩᱠᱩ ᱵᱚᱱ ᱩᱨᱩᱢ ᱫᱟᱲᱮᱭᱟᱠᱚ᱾ ᱟᱫᱚ ᱵᱷᱩᱞ ᱥᱤᱠᱷᱱᱟᱹᱛ ᱪᱮᱫ ᱞᱮᱠᱟᱱᱟᱜ ᱥᱤᱠᱷᱱᱟᱹᱛ ᱛᱟᱦᱮᱸ ᱠᱟᱱᱟ, ᱚᱱᱟ ᱵᱟᱵᱚᱫ ᱛᱮ ᱛᱷᱚᱲᱟ ᱜᱟᱱ ᱞᱟᱹᱭ ᱵᱚᱱ ᱥᱟᱱᱟᱭᱤᱫᱤᱧ ᱠᱟᱱᱟ᱾ ᱟᱨ ᱚᱱᱟ ᱥᱤᱠᱷᱱᱟᱹᱛ ᱚᱠᱚᱭ ᱠᱚ ᱪᱮᱫ ᱟᱠᱚ ᱠᱟᱱ ᱛᱟᱦᱮᱸ ᱠᱟᱱ ᱚᱱᱟ ᱠᱚ ᱡᱟᱭᱜᱟ ᱨᱮ, ᱩᱱᱠᱩ ᱫᱚᱠᱚ ᱢᱮᱱᱮᱫ ᱠᱟᱱ ᱛᱟᱦᱮᱸ ᱠᱟᱱᱟ ᱡᱮ ᱵᱟᱹᱲᱤᱡᱟᱜ ᱠᱚᱫᱚ ᱱᱚᱣᱟ ᱧᱮᱞᱚᱜᱚᱜ ᱠᱟᱱ ᱫᱷᱟᱹᱨᱛᱤ ᱛᱩᱞᱩᱡ ᱡᱚᱲᱟᱣ ᱛᱟᱦᱮᱱ ᱛᱮ ᱦᱩᱭᱩᱜ ᱠᱟᱱᱟ᱾ ᱛᱤᱱᱟᱹᱜ ᱨᱚᱠᱚᱢ ᱵᱟᱹᱲᱤᱡᱟᱜ ᱱᱚᱣᱟ ᱫᱷᱟᱹᱨᱛᱤ ᱨᱮᱵᱚᱱ ᱧᱮᱞᱮᱫ ᱠᱟᱱ, ᱚᱱᱟ ᱫᱚ ᱱᱚᱣᱟ ᱤᱭᱟᱹ ᱛᱮᱜᱮ ᱦᱩᱭᱩᱜ ᱠᱟᱱᱟ᱾ ᱮᱱᱛᱮᱫ ᱱᱚᱣᱟ ᱧᱮᱞᱚᱜᱚᱜ ᱠᱟᱱ ᱫᱷᱟᱹᱨᱛᱤ ᱛᱩᱞᱩᱡ ᱚᱱᱟ ᱫᱚ ᱡᱚᱲᱟᱣ ᱟᱠᱟᱱᱟ᱾ ᱚᱱᱟ ᱨᱮᱭᱟᱜ ᱢᱚᱛᱞᱚᱵ ᱫᱚ ᱛᱤᱱᱟᱹᱜ ᱱᱚᱣᱟ ᱧᱮᱞᱚᱜᱚᱜ ᱠᱟᱱ ᱫᱷᱟᱹᱨᱛᱤ ᱥᱚᱸᱜᱮ ᱡᱚᱲᱟᱣ ᱢᱮᱱᱟᱜ ᱚᱱᱟ ᱡᱚᱛᱚ ᱡᱤᱱᱤᱥ ᱨᱮᱫᱚ ᱵᱷᱩᱞᱟᱜ ᱢᱮᱱᱟᱜᱼᱟ᱾ ᱟᱫᱚ ᱚᱱᱟ ᱤᱭᱟᱹᱛᱮ ᱩᱱᱠᱩ ᱫᱚ ᱪᱮᱫ ᱠᱚ ᱢᱮᱛᱟ ᱠᱚ ᱠᱟᱱᱟ? ᱵᱤᱥᱣᱟᱹᱥᱤ ᱠᱚ ᱚᱱᱟ ᱠᱚ ᱫᱤᱱ ᱨᱮ ᱩᱱᱠᱩ ᱠᱚ ᱪᱮᱫ ᱟᱠᱚ ᱠᱟᱱ ᱛᱟᱦᱮᱸ ᱠᱟᱱᱟ? ᱡᱮ ᱡᱤᱥᱩ ᱫᱚ ᱥᱟᱹᱨᱤ ᱢᱟᱱᱣᱟ ᱵᱟᱭ ᱛᱟᱦᱮᱸ ᱠᱟᱱᱟ᱾ ᱮᱱᱛᱮ ᱯᱨᱚᱵᱷᱩ ᱡᱤᱥᱩ ᱢᱟᱹᱥᱤ ᱡᱩᱫᱤ ᱱᱚᱣᱟ ᱫᱷᱟᱹᱨᱛᱤ ᱛᱮ ᱢᱤᱫᱴᱮᱱ ᱢᱟᱱᱣᱟ ᱞᱮᱠᱟ ᱮ ᱦᱮᱡ ᱮᱱ ᱠᱷᱟᱱ, ᱟᱨ ᱩᱱᱤ ᱢᱟᱱᱣᱟ ᱚᱠᱚᱭ ᱫᱚ ᱧᱮᱞᱚᱜ ᱠᱟᱱ ᱫᱷᱟᱹᱨᱛᱤ ᱛᱩᱞᱩᱡ ᱡᱚᱲᱟᱣᱮ ᱛᱟᱦᱮᱸ ᱠᱟᱱ, ᱛᱚᱵᱮ ᱩᱱᱤ ᱫᱚ ᱡᱟᱹᱨᱩᱲ ᱜᱮ ᱩᱱᱤ ᱫᱚᱭ ᱵᱟᱹᱲᱤᱡ ᱟᱠᱟᱱᱟ᱾ ᱮᱱᱛᱮ ᱡᱚᱛᱚ ᱵᱟᱹᱲᱤᱡᱟᱜ, ᱛᱤᱱᱟᱹᱜ ᱨᱚᱠᱚᱢ ᱵᱟᱹᱲᱤᱡᱟᱜ ᱢᱮᱱᱟᱜᱼᱟ ᱱᱚᱣᱟ ᱫᱷᱟᱹᱨᱛᱤ ᱨᱮ, ᱥᱮ ᱚᱱᱟ ᱵᱟᱹᱲᱤᱡᱟᱜ ᱫᱚ ᱱᱚᱣᱟ ᱧᱮᱞᱚᱜᱚᱜ ᱠᱟᱱ ᱫᱷᱟᱹᱨᱛᱤ ᱛᱩᱞᱩᱡ ᱡᱚᱲᱟᱣ ᱤᱭᱟᱹᱛᱮ ᱚᱱᱟ ᱵᱟᱹᱲᱤᱡᱟᱜ ᱫᱚ ᱦᱩᱭ ᱟᱠᱟᱱᱟ᱾ ᱟᱫᱚ ᱯᱨᱚᱵᱷᱩ ᱡᱤᱥᱩ ᱢᱟᱹᱥᱤ ᱡᱩᱫᱤ ᱫᱷᱟᱹᱨᱛᱤ ᱨᱮ ᱢᱤᱫᱴᱮᱱ ᱢᱟᱱᱣᱟ ᱞᱮᱠᱟᱭ ᱛᱟᱦᱮᱸ ᱠᱟᱱ ᱠᱷᱟᱱ, ᱩᱱᱤ ᱫᱚ ᱛᱤᱥ ᱨᱮᱜᱮ ᱩᱱᱤ ᱫᱚ ᱢᱟᱹᱥᱤ ᱵᱟᱭ ᱦᱩᱭ ᱫᱟᱲᱮᱭᱟᱜᱼᱟ, ᱥᱮ ᱛᱤᱥ ᱨᱮᱜᱮ ᱩᱱᱤ ᱫᱚ ᱥᱟᱹᱨᱤ ᱢᱟᱱᱣᱟ ᱫᱚ ᱵᱟᱭ ᱦᱩᱭ ᱫᱟᱲᱮᱭᱟᱜᱼᱟ᱾ ᱟᱨ ᱚᱱᱟ ᱮᱲᱮ ᱥᱤᱠᱷᱱᱟᱹᱛ ᱫᱚ ᱟᱨ ᱪᱮᱫ ᱠᱚ ᱪᱮᱪᱮᱫ ᱠᱟᱱ ᱛᱟᱦᱮᱸ ᱠᱟᱱᱟ? ᱚᱱᱟ ᱫᱚ ᱱᱚᱣᱟ ᱦᱚᱸᱠᱚ ᱪᱮᱫ ᱠᱚ ᱠᱟᱱ ᱛᱟᱦᱮᱸ ᱠᱟᱱᱟ ᱡᱮ ᱵᱟᱧᱪᱟᱣ ᱞᱟᱹᱜᱤᱫ ᱫᱚ ᱱᱚᱣᱟ ᱧᱮᱞᱚᱜᱚᱜ ᱠᱟᱱ ᱫᱷᱟᱹᱨᱛᱤ ᱠᱷᱚᱱ ᱥᱟᱦᱟᱲᱚᱜ ᱦᱩᱭᱩᱜᱼᱟ᱾ ᱡᱩᱫᱤ ᱟᱢ ᱵᱟᱧᱪᱟᱣ ᱧᱟᱢ ᱥᱟᱱᱟᱭᱮᱫ ᱢᱮ ᱠᱷᱟᱱ, ᱛᱚᱵᱮ ᱟᱢ ᱫᱚ ᱫᱷᱟᱹᱨᱛᱤ ᱠᱷᱚᱱ ᱟᱢ ᱫᱚ ᱥᱟᱦᱟᱲᱚᱜ ᱦᱩᱭᱩᱜ ᱛᱟᱢᱟ᱾ ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱟᱢ ᱫᱚ ᱢᱟᱱᱣᱟ ᱠᱚ ᱛᱟᱞᱟᱨᱮ ᱢᱟᱱᱣᱟ ᱞᱮᱠᱟ ᱡᱤᱣᱮᱫᱚᱜ ᱛᱩᱞᱩᱡ ᱟᱢ ᱫᱚ ᱛᱤᱥ ᱨᱮᱜᱮ ᱵᱟᱧᱪᱟᱣ ᱫᱚ ᱵᱟᱢ ᱧᱟᱢ ᱫᱟᱲᱮᱭᱟᱜᱼᱟ᱾ ᱦᱩᱭ ᱫᱟᱲᱮᱭᱟᱜᱼᱟ ᱯᱟᱥᱮᱡ ᱟᱢ ᱫᱚ ᱵᱩᱨᱩ ᱠᱚᱨᱮ, ᱦᱩᱭ ᱫᱟᱲᱮᱭᱟᱜᱼᱟ ᱯᱟᱥᱮᱡ ᱦᱚᱲ ᱠᱷᱚᱱ ᱵᱷᱮᱜᱟᱨ ᱛᱟᱦᱮᱱ ᱛᱩᱞᱩᱡ ᱟᱢ ᱫᱚ ᱚᱱᱟ ᱠᱚ ᱡᱟᱭᱜᱟ ᱨᱮ ᱛᱚᱯᱚᱥᱭᱟ ᱦᱩᱭᱩᱜ ᱛᱟᱢᱟ, ᱛᱚᱵᱮ ᱟᱹᱱᱤᱡ ᱜᱮ ᱟᱢ ᱫᱚ ᱵᱟᱧᱪᱟᱣ ᱮᱢ ᱧᱟᱢ ᱫᱟᱲᱮᱭᱟᱜᱼᱟ᱾ ᱚᱱᱟ ᱨᱮᱭᱟᱜ ᱢᱚᱛᱞᱚᱵ ᱫᱚ ᱢᱤᱫᱴᱮᱱ ᱦᱚᱲ ᱚᱠᱚᱭᱴᱟᱜ ᱜᱨᱤᱦᱚᱥᱛ ᱡᱤᱭᱚᱱᱮ ᱠᱷᱮᱢᱟᱣᱮᱫ ᱠᱟᱱ, ᱚᱠᱚᱭᱟᱜ ᱜᱷᱟᱨᱚᱸᱡᱽ ᱢᱮᱱᱟᱜ ᱛᱟᱭ, ᱩᱱᱤ ᱦᱚᱲ ᱫᱚ ᱵᱟᱧᱪᱟᱣ ᱫᱚ ᱵᱟᱭ ᱧᱟᱢ ᱫᱟᱲᱮᱭᱟᱜᱼᱟ ᱩᱱᱠᱩᱣᱟᱜ ᱥᱤᱠᱷᱱᱟᱹᱛ ᱞᱮᱠᱟᱛᱮ᱾ ᱮᱱᱛᱮᱫ ᱱᱚᱣᱟ ᱫᱚ ᱫᱷᱟᱹᱨᱛᱤ ᱨᱮᱭᱟᱜ ᱡᱤᱱᱤᱥ ᱠᱚ ᱠᱟᱱᱟ᱾ ᱟᱨ ᱧᱮᱞᱚᱜᱚᱜ ᱠᱟᱱ ᱛᱤᱱᱟᱹᱜ ᱫᱷᱟᱹᱨᱛᱤ ᱨᱮᱭᱟᱜ ᱡᱤᱱᱤᱥ ᱢᱮᱱᱟᱜᱼᱟ, ᱚᱱᱟ ᱥᱚᱸᱜᱮ ᱡᱚᱲᱟᱣ ᱛᱟᱦᱮᱱ ᱛᱮ ᱢᱤᱫᱴᱮᱱ ᱦᱚᱲ ᱵᱟᱧᱪᱟᱣ ᱫᱚ ᱵᱟᱭ ᱧᱟᱢ ᱫᱟᱲᱮᱭᱟᱜᱼᱟ, ᱚᱱᱟ ᱠᱷᱚᱱ ᱵᱷᱮᱜᱟᱨᱚᱜ ᱦᱩᱭᱩᱜ ᱛᱟᱭᱟ᱾ ᱩᱱᱠᱩᱣᱟᱜ ᱥᱤᱠᱷᱱᱟᱹᱛ ᱚᱱᱠᱟ ᱛᱟᱦᱮᱸ ᱠᱟᱱᱟ᱾ ᱟᱪᱪᱷᱟ, ᱟᱨᱦᱚᱸ ᱪᱮᱫ ᱠᱚ ᱪᱮᱫ ᱠᱚ ᱠᱟᱱ ᱛᱟᱦᱮᱸ ᱠᱟᱱᱟ ᱩᱱᱠᱩ ᱫᱚ? ᱩᱱᱠᱩ ᱫᱚᱠᱚ ᱪᱮᱫ ᱠᱚ ᱠᱟᱱ ᱛᱟᱦᱮᱸ ᱠᱟᱱᱟ ᱡᱮ ᱵᱟᱧᱪᱟᱣ ᱛᱩᱞᱩᱡ ᱵᱩᱜᱤ ᱪᱟᱞ ᱪᱚᱞᱚᱱ ᱥᱮ ᱢᱟᱹᱥᱤᱭᱟᱜ ᱦᱩᱠᱩᱢ ᱵᱟᱛᱟᱣ ᱟᱨ ᱠᱟᱹᱭ ᱥᱟᱶ ᱪᱮᱫ ᱥᱚᱢᱵᱚᱱᱫᱷ ᱦᱚᱸ ᱵᱟᱹᱱᱩᱜᱼᱟ᱾ ᱧᱮᱞᱮᱫ ᱠᱚᱣᱟ ᱵᱚᱱ, ᱵᱟᱧᱪᱟᱣ ᱥᱟᱶᱛᱮ ᱠᱟᱹᱭ ᱨᱮᱭᱟᱜ ᱪᱮᱫ ᱥᱚᱢᱵᱚᱱᱫᱷ ᱵᱟᱹᱱᱩᱜᱼᱟ᱾ ᱵᱟᱧᱪᱟᱣ ᱥᱟᱶᱛᱮ ᱵᱷᱟᱜᱮ ᱪᱟᱞ ᱪᱚᱞᱚᱱ ᱨᱮᱭᱟᱜ ᱪᱮᱫ ᱥᱚᱢᱵᱚᱱᱫᱷ ᱵᱟᱹᱱᱩᱜᱼᱟ᱾ ᱦᱩᱠᱩᱢ ᱵᱟᱛᱟᱣ ᱨᱮᱭᱟᱜ ᱪᱮᱫ ᱥᱚᱢᱵᱚᱱᱫᱷ ᱵᱟᱹᱱᱩᱜᱼᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱢᱤᱫᱴᱮᱱ ᱦᱚᱲ ᱠᱟᱹᱭ ᱛᱩᱞᱩᱡ ᱦᱚᱸ ᱵᱟᱧᱪᱟᱣ ᱧᱟᱢ ᱫᱟᱲᱮᱭᱟᱜᱼᱟ, ᱵᱮᱦᱩᱠᱩᱢ ᱵᱟᱛᱟᱣ ᱛᱩᱞᱩᱡ ᱦᱚᱸ ᱵᱟᱧᱪᱟᱣ ᱧᱟᱢ ᱫᱟᱲᱮᱭᱟᱜᱼᱟ᱾ ᱚᱱᱟ ᱴᱟᱭᱤᱯ ᱨᱮᱭᱟᱜ, ᱚᱱᱟ ᱞᱮᱠᱟᱱ ᱥᱤᱠᱷᱱᱟᱹᱛ ᱠᱚ ᱩᱱᱠᱩ ᱫᱚᱠᱚ ᱪᱮᱫ ᱠᱚ ᱠᱟᱱ ᱛᱟᱦᱮᱸ ᱠᱟᱱᱟ᱾ ᱟᱫᱚ ᱫᱮᱞᱟ ᱵᱚᱱ ᱛᱮᱦᱮᱧ ᱟᱵᱚ ᱫᱚ ᱱᱚᱣᱟ ᱜᱮ ᱪᱮᱫ ᱞᱟᱹᱜᱤᱫ ᱵᱚᱱ ᱠᱩᱨᱩᱢᱩᱴᱩᱭᱟ ᱡᱮ ᱵᱷᱩᱞ ᱪᱮᱪᱮᱫ ᱠᱚ ᱟᱨ ᱟᱥᱚᱞ ᱵᱤᱥᱣᱟᱹᱥᱤ ᱠᱚ ᱛᱟᱞᱟᱨᱮ ᱵᱷᱮᱜᱟᱨ ᱵᱟᱵᱚᱫ ᱛᱮ ᱛᱮᱦᱮᱧ ᱫᱚᱵᱚᱱ ᱧᱮᱞᱟ᱾ ᱛᱮᱦᱮᱧ ᱫᱚᱵᱚᱱ ᱧᱮᱞᱟ ᱵᱷᱩᱞ ᱪᱮᱪᱮᱫ ᱠᱚ ᱟᱨ ᱟᱥᱚᱞ ᱵᱤᱥᱣᱟᱹᱥᱤ ᱠᱚ ᱛᱟᱞᱟᱨᱮ ᱵᱷᱮᱜᱟᱨ ᱵᱟᱵᱚᱫ ᱛᱮ ᱟᱵᱚ ᱫᱚᱵᱚᱱ ᱧᱮᱞᱟ ᱪᱮᱫ ᱵᱷᱮᱜᱟᱨ ᱢᱮᱱᱟᱜᱼᱟ ᱢᱮᱱᱛᱮ᱾ ᱱᱚᱣᱟ ᱡᱤᱱᱤᱥ ᱛᱮᱦᱮᱧ ᱪᱮᱫ ᱞᱟᱹᱜᱤᱫ ᱵᱚᱱ ᱠᱩᱨᱩᱢᱩᱴᱩᱭᱟ᱾ ᱡᱚᱛᱚ ᱠᱷᱚᱱ ᱞᱟᱦᱟᱨᱮ ᱟᱵᱚ ᱫᱚᱵᱚᱱ ᱧᱮᱞᱟ ᱡᱮ ᱱᱩᱠᱩ ᱮᱲᱮ ᱪᱮᱪᱮᱫ ᱠᱚ ᱦᱚᱲ ᱠᱟᱱᱟ ᱠᱚ, ᱩᱱᱠᱩ ᱪᱮᱫ ᱠᱚ ᱪᱮᱫ ᱠᱚ ᱠᱟᱱᱟ ᱦᱚᱲ ᱠᱚ, ᱩᱱᱠᱩᱣᱟᱜ ᱡᱤᱭᱚᱱ, ᱩᱱᱠᱩᱣᱟᱜ ᱠᱟᱹᱢᱤ ᱫᱚ ᱪᱮᱫ ᱞᱮᱠᱟᱱᱟ ᱢᱮᱱᱛᱮ, ᱪᱤᱠᱟᱛᱮ ᱩᱱᱠᱩ ᱫᱚᱵᱚᱱ ᱩᱨᱩᱢ ᱠᱮᱠᱚᱣᱟ, ᱪᱤᱠᱟᱛᱮ ᱟᱵᱚ ᱫᱚᱵᱚᱱ ᱢᱮᱱ ᱠᱮᱭᱟ ᱡᱮ ᱱᱚᱣᱟ ᱫᱚ ᱥᱟᱹᱨᱤ ᱥᱤᱠᱷᱱᱟᱹᱛ ᱫᱚ ᱵᱟᱝ ᱠᱟᱱᱟ, ᱥᱮ ᱱᱩᱠᱩ ᱦᱚᱲ ᱫᱚ ᱥᱟᱹᱨᱤ ᱥᱤᱠᱷᱱᱟᱹᱛ ᱮᱢᱚᱜ ᱠᱚ ᱫᱚ ᱵᱟᱝ ᱠᱟᱱᱟ ᱠᱚ, ᱵᱟᱭᱵᱮᱞ ᱥᱚᱸᱜᱮ ᱩᱱᱠᱩᱣᱟᱜ ᱥᱤᱠᱷᱱᱟᱹᱛ ᱫᱚ ᱵᱟᱝ ᱡᱩᱨᱤᱜ ᱠᱟᱱᱟ᱾ ᱪᱤᱠᱟᱹᱛᱮ ᱚᱱᱟ ᱵᱚᱱ ᱩᱨᱩᱢ ᱫᱟᱲᱮᱭᱟᱜᱼᱟ? ᱫᱮᱞᱟ ᱵᱚᱱ ᱱᱚᱣᱟ ᱯᱩᱛᱷᱤ ᱨᱮ ᱚᱠᱟᱴᱟᱜ ᱚᱞ ᱟᱠᱟᱱ ᱚᱱᱟ ᱠᱚᱵᱚᱱ ᱧᱮᱞᱟ᱾ ᱡᱚᱛᱚ ᱠᱷᱚᱱ ᱞᱟᱦᱟ ᱵᱚᱱ ᱧᱮᱞ ᱞᱮᱠᱷᱟᱱ ᱯᱟᱹᱦᱤᱞ ᱡᱚᱦᱚᱱᱟᱜ ᱯᱩᱛᱷᱤ ᱫᱚᱥᱟᱨᱟᱜ ᱦᱟᱹᱴᱤᱧ 26ᱟᱜ ᱠᱟᱹᱞᱤ, ᱫᱚᱥᱟᱨᱟᱜ ᱦᱟᱹᱴᱤᱧ 26ᱟᱜ ᱠᱟᱹᱞᱤ ᱨᱮ ᱪᱮᱫ ᱵᱚᱱ ᱧᱮᱞ ᱮᱫᱟ? ᱩᱱᱠᱩ ᱫᱚ ᱚᱠᱚᱭ ᱠᱟᱱᱟ ᱠᱚ? ᱮᱲᱮ ᱪᱮᱪᱮᱫ ᱠᱚᱫᱚ ᱩᱱᱠᱩ ᱫᱚ ᱵᱩᱞᱟᱹᱣ ᱠᱚ ᱠᱟᱱᱟ ᱠᱚ᱾ ᱦᱤᱱᱫᱤ ᱛᱮ ᱢᱮᱱᱟᱜᱼᱟ, भरमाने वाले, भरमाने वाले᱾ ᱩᱱᱠᱩ ᱫᱚᱠᱚ ᱚᱠᱚᱭ ᱠᱟᱱᱟ? ᱚᱠᱚᱭ ᱠᱚ ᱵᱩᱞᱟᱹᱣᱮᱫ ᱠᱚ, ᱚᱠᱚᱭ ᱫᱚ ᱥᱟᱹᱨᱤ ᱦᱚᱨ ᱠᱷᱚᱱ ᱦᱚᱲ ᱠᱚ ᱟᱹᱭᱩᱨ ᱜᱷᱟᱸᱡᱮᱲᱮᱫ ᱠᱚ, ᱚᱠᱚᱭ ᱫᱚ ᱥᱟᱹᱨᱤᱭᱟᱜ ᱠᱷᱚᱱ ᱦᱚᱲ ᱠᱚ ᱥᱟᱺᱜᱤᱧᱮᱫ ᱠᱚ, ᱩᱱᱠᱩ ᱠᱚ ᱢᱮᱛᱟ ᱠᱚ ᱠᱟᱱᱟ भरमाने वाले᱾ ᱟᱨ ᱚᱱᱟ ᱫᱚᱥᱟᱨᱟᱜ ᱦᱟᱹᱴᱤᱧ 26ᱟᱜ ᱨᱮ ᱱᱚᱣᱟ ᱵᱚᱱ ᱧᱮᱞ ᱫᱟᱲᱮᱭᱟᱜᱼᱟ᱾ ᱟᱪᱪᱷᱟ, ᱟᱨ ᱫᱚᱥᱟᱨᱟᱜ, ᱩᱱᱠᱩᱣᱟᱜ ᱥᱤᱠᱷᱱᱟᱹᱛ ᱵᱟᱵᱚᱫ ᱛᱮ ᱵᱚᱱ ᱧᱮᱞ ᱫᱟᱲᱮᱭᱟᱜᱼᱟ ᱯᱟᱹᱦᱤᱞ ᱡᱚᱦᱚᱱ ᱫᱚᱥᱟᱨᱟᱜ ᱦᱟᱹᱴᱤᱧ 22ᱟᱜ ᱠᱟᱹᱨᱤ᱾ ᱟᱨ ᱚᱱᱟᱨᱮ ᱪᱮᱫ ᱵᱚᱱ ᱧᱮᱞ ᱮᱫᱟ? ᱱᱩᱠᱩ ᱮᱲᱮ ᱥᱤᱠᱷᱱᱟᱹᱛ ᱠᱚᱫᱚ ᱡᱤᱥᱩ ᱮ ᱢᱟᱹᱥᱤ ᱠᱟᱱᱟ ᱢᱮᱱᱛᱮ ᱥᱮ ᱵᱟᱵᱟ ᱟᱨ ᱦᱚᱯᱚᱱ ᱱᱚᱣᱟ ᱫᱷᱟᱹᱨᱛᱤ ᱨᱮ, ᱥᱮ ᱵᱟᱵᱟ ᱟᱨ ᱦᱚᱯᱚᱱ, ᱩᱱᱠᱤᱱ ᱫᱚ ᱯᱮᱱᱮ ᱢᱤᱫ ᱤᱥᱥᱚᱨ ᱨᱮᱭᱟᱜ ᱢᱤᱫᱴᱮᱱ ᱟᱝ ᱠᱟᱱᱟ ᱠᱤᱱ ᱢᱮᱱᱛᱮ, ᱚᱱᱟ ᱠᱚ ᱩᱱᱠᱩ ᱫᱚᱠᱚ ᱵᱟᱠᱚ ᱟᱸᱜᱚᱪᱮᱫ ᱠᱟᱱ ᱛᱟᱦᱮᱸ ᱠᱟᱱᱟ᱾ ᱟᱵᱚ ᱫᱚᱵᱚᱱ ᱢᱮᱱᱟ ᱵᱟᱵᱟ, ᱦᱚᱯᱚᱱ ᱟᱨ ᱥᱚᱱᱚᱛ ᱡᱤᱣ᱾ ᱟᱵᱚ ᱫᱚᱵᱚᱱ ᱢᱮᱱᱟ ᱯᱨᱚᱵᱷᱩ ᱡᱤᱥᱩ ᱫᱚ ᱮ ᱢᱟᱹᱥᱤ ᱠᱟᱱᱟ᱾ ᱛᱚᱵᱮ ᱩᱱᱠᱩ ᱫᱚ ᱱᱚᱣᱟ ᱠᱚᱫᱚ ᱵᱟᱠᱚ ᱯᱟᱹᱛᱭᱟᱹᱜ ᱠᱟᱱ ᱛᱟᱦᱮᱸ ᱠᱟᱱᱟ᱾ ᱱᱚᱣᱟ ᱠᱚᱨᱮ ᱯᱟᱹᱛᱭᱟᱹᱣ ᱵᱟᱝ ᱛᱟᱦᱮᱸ ᱠᱟᱱ ᱛᱟᱠᱚᱣᱟ ᱩᱱᱠᱩ ᱫᱚ᱾ ᱫᱚᱥᱟᱨᱟᱜ ᱱᱚᱣᱟ ᱵᱚᱱ ᱧᱮᱞ ᱠᱮᱫᱟ᱾ ᱟᱨ ᱛᱮᱥᱟᱨᱟᱜ ᱫᱚ ᱯᱟᱹᱦᱤᱞ ᱡᱚᱦᱚᱱ ᱯᱟᱹᱦᱤᱞᱟᱜ ᱦᱟᱹᱴᱤᱧ 6ᱟᱜ ᱠᱟᱹᱞᱤ ᱨᱮ ᱪᱮᱫ ᱵᱚᱱ ᱧᱮᱞ ᱮᱫᱟ? ᱩᱱᱠᱩ ᱫᱚ ᱦᱚᱲ ᱠᱚ ᱱᱚᱝᱠᱟ ᱠᱚ ᱢᱮᱱᱮᱫ ᱠᱚ ᱛᱟᱞᱟᱨᱮ ᱱᱚᱝᱠᱟ ᱠᱚ ᱢᱮᱱᱮᱫ ᱠᱟᱱ ᱛᱟᱦᱮᱸ ᱠᱟᱱᱟ ᱡᱮ ᱟᱞᱮ ᱫᱚ ᱤᱥᱥᱚᱨ ᱥᱟᱶᱛᱮ ᱦᱮᱞᱢᱮᱞ ᱢᱮᱱᱟᱜ ᱛᱟᱞᱮᱭᱟ, ᱢᱮᱱᱠᱷᱟᱱ ᱩᱱᱠᱩ ᱫᱚ ᱧᱩᱛ ᱨᱮᱠᱚ ᱛᱟᱲᱟᱢᱮᱫ ᱠᱟᱱ ᱛᱟᱦᱮᱸ ᱠᱟᱱᱟ᱾ ᱢᱮᱱᱠᱷᱟᱱ ᱩᱱᱠᱩ ᱫᱚ ᱧᱩᱛ ᱨᱮᱭᱟᱜ ᱠᱟᱹᱢᱤ ᱠᱚᱨᱮ ᱩᱱᱠᱩ ᱫᱚ ᱟᱹᱣᱡᱷᱟᱹᱲ ᱠᱚ ᱛᱟᱦᱮᱱ ᱠᱟᱱ ᱛᱟᱦᱮᱸ ᱠᱟᱱᱟ᱾ ᱟᱨ ᱦᱚᱸᱜᱼᱚ ᱱᱟ ᱤᱭᱟᱹ ᱛᱮᱜᱮ ᱯᱟᱥᱮᱡ ᱱᱩᱠᱩ ᱫᱚ ᱱᱚᱣᱟ ᱠᱚ ᱪᱮᱫ ᱟᱠᱚ ᱠᱟᱱ ᱛᱟᱦᱮᱸ ᱠᱟᱱᱟ ᱡᱮ ᱢᱤᱫᱴᱮᱱ ᱦᱚᱲ ᱚᱠᱚᱭ ᱵᱟᱧᱪᱟᱣᱮ ᱧᱟᱢ ᱟᱠᱟᱫ, ᱢᱤᱫᱴᱮᱱ ᱵᱟᱧᱪᱟᱣ ᱧᱟᱢ ᱦᱚᱲ, ᱡᱟᱦᱟᱱ ᱢᱚᱛᱞᱚᱵ ᱵᱟᱹᱱᱩᱜ ᱛᱟᱭᱟ ᱵᱷᱟᱜᱮ ᱪᱟᱞ ᱪᱚᱞᱚᱱ ᱥᱚᱸᱜᱮ, ᱯᱨᱚᱵᱷᱩ ᱡᱤᱥᱩ ᱢᱟᱥᱤᱭᱟᱜ ᱦᱩᱠᱩᱢ ᱵᱟᱛᱟᱣ ᱥᱚᱸᱜᱮ ᱡᱟᱦᱟᱱ ᱢᱚᱛᱞᱚᱵ ᱵᱟᱹᱱᱩᱜ ᱛᱟᱭᱟ, ᱥᱮ ᱚᱱᱟ ᱥᱚᱸᱜᱮ ᱡᱟᱦᱟᱱ ᱥᱚᱢᱵᱚᱱᱫᱷᱚ ᱵᱟᱹᱱᱩᱜ ᱛᱟᱭᱟ᱾ ᱟᱨ ᱚᱱᱠᱟ ᱞᱮᱠᱟᱛᱮ ᱩᱱᱠᱩ ᱫᱚ ᱟᱠᱚᱣᱟᱜ ᱵᱟᱹᱲᱤᱡᱟᱜ ᱞᱟᱹᱜᱤᱫ ᱩᱱᱠᱩ ᱫᱚ, ᱪᱮᱫ ᱠᱚ ᱢᱮᱛᱟᱜ ᱠᱟᱱᱟ, ᱩᱠᱩᱜ ᱡᱟᱭᱜᱟ ᱠᱚ ᱩᱱᱠᱩ ᱫᱚᱠᱚ ᱛᱮᱭᱟᱨ ᱟᱠᱟᱫ ᱛᱟᱦᱮᱸ ᱠᱟᱱᱟ, ᱱᱚᱣᱟ ᱠᱚ ᱮᱲᱮ ᱥᱤᱠᱷᱱᱟᱹᱛ ᱦᱚᱲ ᱠᱚ ᱪᱮᱫ ᱟᱠᱚ ᱦᱚᱛᱮ ᱛᱮ᱾ ᱟᱪᱪᱷᱟ, ᱟᱨ ᱯᱟᱹᱦᱤᱞ ᱡᱚᱦᱚᱱ ᱯᱟᱹᱦᱤᱞᱟᱜ ᱦᱟᱹᱴᱤᱧ 8 ᱟᱨ 10ᱟᱜ ᱠᱟᱹᱨᱤ ᱨᱮ ᱚᱸᱰᱮ ᱵᱚᱱ ᱧᱮᱞ ᱞᱮᱠᱷᱟᱱ, ᱚᱸᱰᱮ ᱫᱚ ᱪᱮᱫ ᱵᱚᱱ ᱧᱮᱞ ᱮᱫᱟ? ᱩᱱᱠᱩ ᱫᱚ ᱟᱯᱱᱟᱨ ᱛᱮᱫ ᱢᱤᱫᱴᱮᱱ ᱥᱟᱹᱵᱤᱛ ᱦᱚᱲ ᱠᱟᱱᱟ ᱠᱚ ᱢᱮᱱᱛᱮ, ᱩᱱᱠᱩ ᱨᱮ ᱪᱮᱫ ᱵᱷᱩᱞ ᱜᱮ ᱵᱟᱹᱱᱩᱜᱼᱟ ᱢᱮᱱᱛᱮ, ᱚᱱᱟ ᱦᱚᱸᱠᱚ ᱜᱷᱳᱥᱱᱟᱭᱮᱫ ᱠᱟᱱ ᱛᱟᱦᱮᱸ ᱠᱟᱱᱟ, ᱥᱮ ᱚᱱᱟ ᱦᱚᱸ ᱦᱚᱲ ᱠᱚ ᱞᱟᱹᱭ ᱟᱠᱚ ᱠᱟᱱ ᱛᱟᱦᱮᱸ ᱠᱟᱱᱟ᱾ ᱟᱨ ᱟᱹᱰᱤ ᱟᱭᱢᱟ ᱫᱷᱟᱣ ᱚᱱᱟ ᱤᱭᱟᱹᱛᱮ ᱡᱟᱦᱟᱸᱭ ᱯᱨᱚᱪᱟᱨᱚᱠ, ᱡᱟᱦᱟᱸᱭ ᱤᱥᱥᱚᱨ ᱨᱮᱱ ᱜᱩᱛᱤ ᱠᱚ, ᱡᱟᱦᱟᱸᱭ ᱵᱤᱥᱣᱟᱹᱥᱤ ᱠᱚ ᱟᱯᱱᱟᱨ ᱡᱤᱭᱚᱱ ᱵᱟᱵᱚᱫ ᱛᱮᱠᱚ ᱢᱮᱱᱟ ᱡᱮ ᱤᱧ ᱫᱚ ᱢᱤᱫᱴᱮᱱ ᱥᱟᱹᱵᱤᱛ ᱦᱚᱲ ᱠᱟᱹᱱᱟᱹᱧ, ᱤᱧ ᱫᱚ ᱡᱟᱦᱟᱱ ᱵᱷᱩᱞ ᱵᱟᱝ ᱦᱩᱭ ᱫᱟᱲᱮᱭᱟᱜᱼᱟ ᱢᱮᱱᱛᱮ, ᱤᱧ ᱫᱚ ᱮᱠᱫᱚᱢ ᱯᱟᱨᱯᱷᱮᱠᱴ ᱦᱚᱲ ᱠᱟᱹᱱᱟᱹᱧ, ᱚᱱᱠᱟᱱ ᱦᱚᱲ ᱠᱚ ᱛᱟᱞᱟᱨᱮ ᱥᱮ ᱚᱱᱠᱟᱱ ᱦᱚᱲ ᱠᱚ ᱛᱤᱨᱮ ᱠᱚ ᱤᱧ ᱟᱸᱡᱚᱢ ᱠᱚᱣᱟ, ᱛᱟᱠ ᱛᱟᱠ ᱨᱮ ᱤᱧ ᱦᱩᱫᱤᱥᱟ ᱱᱚᱣᱟ ᱥᱚᱥᱛᱚᱨ ᱨᱮᱭᱟᱜ ᱠᱟᱛᱷᱟ ᱠᱚ ᱫᱤᱥᱟᱹᱭ ᱛᱩᱞᱩᱡ, ᱪᱮᱫ ᱱᱩᱠᱩ ᱦᱚᱲ ᱫᱚ ᱦᱚᱲ ᱠᱚ ᱛᱚ ᱵᱟᱠᱚ ᱮᱲᱮᱭᱮᱫ ᱠᱚᱣᱟ? ᱮᱱᱛᱮᱫ ᱱᱚᱰᱮ ᱵᱚᱱ ᱧᱮᱞᱮᱫ ᱠᱟᱱᱟ ᱡᱮ ᱩᱱᱠᱩ ᱫᱚ ᱢᱤᱫᱴᱮᱱ ᱱᱚᱝᱠᱟᱱ ᱦᱚᱲ ᱠᱟᱱᱟ ᱠᱚ, ᱚᱠᱚᱭ ᱫᱚ ᱪᱮᱫ ᱯᱟᱯ ᱜᱮ ᱵᱟᱹᱱᱩᱜᱼᱟ ᱢᱮᱱᱛᱮ ᱚᱱᱟ ᱠᱚ ᱫᱟᱣᱟᱭᱮᱫ ᱠᱟᱱ ᱛᱟᱦᱮᱸ ᱠᱟᱱᱟ᱾ ᱯᱟᱹᱦᱤᱞ ᱡᱚᱦᱚᱱ 8ᱟᱜ ᱦᱟᱹᱴᱤᱧ, ᱥᱮ ᱯᱟᱹᱦᱤᱞᱟᱜ ᱦᱟᱹᱴᱤᱧ 8ᱟᱜ ᱠᱟᱹᱞᱤ ᱟᱨ 10ᱟᱜ ᱠᱟᱹᱞᱤ ᱨᱮ ᱚᱱᱟ ᱠᱚᱵᱚᱱ ᱧᱮᱞ ᱫᱟᱲᱮᱭᱟᱜᱼᱟ᱾ ᱟᱪᱪᱷᱟ, ᱤᱱᱟᱹ ᱵᱟᱫ ᱠᱟᱛᱮᱫ ᱫᱚᱥᱟᱨᱟᱜ ᱦᱟᱹᱴᱤᱧ 4ᱟᱜ ᱠᱟᱹᱞᱤ ᱨᱮ ᱪᱮᱫ ᱵᱚᱱ ᱧᱮᱞ ᱮᱫᱟ? ᱩᱱᱠᱩ ᱫᱚᱠᱚ ᱢᱮᱱᱮᱫ ᱠᱟᱱ ᱛᱟᱦᱮᱸ ᱠᱟᱱᱟ, ᱟᱞᱮ ᱫᱚ ᱤᱥᱥᱚᱨ ᱵᱟᱵᱟ ᱞᱮ ᱵᱟᱰᱟᱭ ᱠᱟᱫᱮᱭᱟ, ᱟᱹᱰᱤ ᱵᱮᱥ ᱛᱮᱞᱮ ᱵᱟᱰᱟᱭ ᱠᱟᱫᱮᱭᱟ, ᱤᱥᱥᱚᱨ ᱵᱟᱵᱚᱫ ᱛᱮ ᱟᱞᱮ ᱴᱷᱮᱱ ᱟᱹᱰᱤ ᱢᱚᱡᱽ ᱵᱟᱰᱟᱭ ᱡᱚᱝᱟᱜ ᱠᱚ ᱢᱮᱱᱟᱜᱼᱟ᱾ ᱢᱮᱱᱠᱷᱟᱱ ᱩᱱᱠᱩᱣᱟᱜ ᱠᱟᱹᱢᱤ ᱫᱚ ᱪᱮᱫ ᱛᱟᱦᱮᱸ ᱠᱟᱱᱟ? ᱩᱱᱠᱩ ᱫᱚ ᱤᱥᱥᱚᱨ ᱵᱟᱵᱟᱣᱟᱜ ᱠᱟᱛᱷᱟ ᱞᱮᱠᱟ ᱵᱟᱠᱚ ᱪᱟᱞᱟᱜ ᱠᱟᱱ ᱛᱟᱦᱮᱸ ᱠᱟᱱᱟ᱾ ᱢᱮᱱ ᱫᱚᱠᱚ ᱢᱮᱱᱮᱫ ᱠᱟᱱ ᱛᱟᱦᱮᱸ ᱠᱟᱱ ᱜᱮᱭᱟ ᱡᱮ ᱟᱞᱮ ᱫᱚ ᱯᱨᱚᱵᱷᱩ ᱡᱤᱥᱩ ᱢᱟᱹᱥᱤ ᱞᱮ ᱵᱟᱰᱟᱭ ᱠᱟᱫᱮᱭᱟ, ᱤᱥᱥᱚᱨ ᱞᱮ ᱵᱟᱰᱟᱭ ᱠᱟᱫᱮᱭᱟ, ᱢᱮᱱᱠᱷᱟᱱ ᱩᱱᱤᱭᱟᱜ ᱦᱩᱠᱩᱢ ᱫᱚ ᱵᱟᱠᱚ ᱵᱟᱛᱟᱣᱮᱫ ᱠᱟᱱ ᱛᱟᱦᱮᱸ ᱠᱟᱱᱟ᱾ ᱱᱚᱝᱠᱟᱱ ᱦᱚᱲ, ᱡᱟᱦᱟᱸᱭ ᱦᱚᱲ, ᱚᱠᱚᱭ ᱠᱚ ᱟᱹᱰᱤ ᱫᱷᱚᱨᱚᱢ ᱠᱚ ᱧᱩᱢᱩᱜᱚᱜ ᱠᱟᱱ, ᱚᱠᱚᱭ ᱦᱚᱛᱮᱛᱮ ᱟᱹᱰᱤ ᱟᱭᱢᱟ ᱨᱚᱠᱚᱢ ᱦᱩᱭ ᱫᱟᱲᱮᱭᱟᱜᱼᱟ ᱯᱟᱥᱮᱡ ᱦᱟᱦᱟᱲᱟ ᱠᱟᱹᱢᱤ ᱠᱚ ᱦᱩᱭᱩᱜ ᱠᱟᱱᱟ, ᱢᱮᱱᱠᱷᱟᱱ ᱥᱚᱥᱛᱚᱨ ᱨᱮᱭᱟᱜ ᱠᱟᱛᱷᱟ ᱞᱮᱠᱟ ᱵᱟᱠᱚ ᱪᱟᱞᱟᱜ ᱠᱟᱱ ᱠᱷᱟᱱ, ᱦᱩᱭ ᱫᱟᱲᱮᱭᱟᱜᱼᱟ ᱩᱱᱠᱩ ᱦᱚᱸ ᱱᱚᱝᱠᱟᱱ ᱦᱚᱲ ᱠᱟᱱᱟ ᱠᱚ, ᱚᱠᱚᱭ ᱫᱚ ᱮᱲᱮ ᱟᱨ ᱯᱷᱟᱹᱥᱤᱭᱟᱹᱨᱟ ᱨᱮ ᱯᱟᱹᱛᱭᱟᱹᱣ ᱢᱮᱱᱟᱜ ᱛᱟᱠᱚ, ᱥᱮ ᱚᱱᱠᱟᱱᱟᱜ ᱠᱟᱛᱷᱟ ᱨᱮ ᱯᱟᱹᱛᱭᱟᱹᱣ ᱢᱮᱱᱟᱜ ᱛᱟᱠᱚ᱾ ᱮᱱᱛᱮᱫ ᱱᱚᱰᱮ ᱵᱚᱱ ᱧᱮᱞ ᱮᱫᱟ, ᱩᱱᱠᱩ ᱫᱚ ᱤᱥᱚᱨᱟᱜ ᱠᱟᱛᱷᱟ ᱫᱚ ᱵᱟᱠᱚ ᱵᱟᱛᱟᱣᱟ᱾ ᱟᱨ ᱡᱩᱫᱤ ᱯᱟᱹᱦᱤᱞ ᱡᱚᱦᱚᱱ ᱫᱚᱥᱟᱨᱟᱜ ᱦᱟᱹᱴᱤᱧ 9ᱟᱜ ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱦᱚᱸᱵᱚᱱ ᱧᱮᱞ ᱮᱫᱟ ᱡᱮ ᱩᱱᱠᱩ ᱫᱚᱠᱚ ᱢᱮᱱᱫᱟ, "ᱟᱞᱮ ᱫᱚ ᱢᱟᱨᱥᱟᱞ ᱨᱮᱱ ᱠᱟᱱᱟᱞᱮ᱾" ᱢᱮᱱᱠᱷᱟᱱ ᱚᱸᱰᱮ ᱫᱚ ᱪᱮᱫ ᱵᱚᱱ ᱧᱮᱞ ᱮᱫᱟ ᱡᱮ ᱩᱱᱠᱩ ᱫᱚ ᱟᱠᱚᱨᱮᱱ ᱵᱚᱭᱦᱟ ᱠᱚ ᱠᱩᱨᱩᱫ ᱟᱠᱚ ᱠᱟᱱᱟ᱾ ᱟᱠᱚᱨᱮᱱ ᱵᱚᱭᱦᱟ ᱠᱚ ᱠᱩᱨᱩᱫ ᱟᱠᱚ ᱠᱟᱱᱟ᱾ ᱟᱨ ᱤᱱᱟᱹ ᱵᱟᱫ ᱠᱟᱛᱮ ᱩᱱᱠᱩ ᱫᱚ ᱪᱮᱫ ᱠᱚ ᱢᱮᱱᱫᱟ? "ᱟᱞᱮ ᱫᱚ ᱢᱟᱨᱥᱟᱞ ᱨᱮᱱ ᱜᱤᱫᱽᱨᱟᱹ ᱠᱚ ᱠᱟᱱᱟ᱾" ᱥᱚᱥᱛᱚᱨ ᱨᱮᱭᱟᱜ ᱠᱟᱛᱷᱟ ᱵᱚᱱ ᱯᱟᱲᱦᱟᱣ ᱞᱮᱠᱷᱟᱱ ᱯᱟᱹᱦᱤᱞ ᱡᱚᱦᱚᱱ ᱫᱚᱥᱟᱨ ᱦᱟᱹᱴᱤᱧ 9ᱟᱜ ᱠᱟᱹᱞᱤ ᱨᱮ, ᱢᱤᱫᱴᱮᱱ ᱦᱚᱲ ᱚᱠᱚᱭ ᱢᱟᱨᱥᱟᱞ ᱨᱮᱭ ᱛᱟᱲᱟᱢᱮᱫ ᱠᱟᱱ, ᱩᱱᱤ ᱫᱚ ᱟᱡ ᱵᱚᱭᱦᱟ ᱵᱟᱭ ᱠᱩᱨᱩᱫᱟᱭᱟ, ᱵᱤᱪᱠᱚᱢ ᱟᱡ ᱵᱚᱭᱦᱟ ᱮ ᱫᱩᱞᱟᱹᱲᱮᱭᱟ᱾ ᱮᱱᱛᱮᱫ ᱢᱟᱨᱥᱟᱞ ᱨᱮᱱ ᱡᱚᱛᱚ ᱜᱤᱫᱽᱨᱟᱹ ᱠᱚᱫᱚ ᱯᱨᱚᱵᱷᱩ ᱡᱤᱥᱩ ᱢᱟᱹᱥᱤ ᱨᱮᱱ, ᱥᱮ ᱡᱤᱥᱩ ᱢᱟᱹᱥᱤ ᱨᱮ ᱯᱟᱹᱛᱭᱟᱹᱜ ᱠᱚᱫᱚ ᱤᱥᱚᱨ ᱨᱮᱱ ᱦᱚᱯᱚᱱ ᱠᱟᱱᱟ ᱠᱚ᱾ ᱟᱨ ᱤᱥᱚᱨ ᱫᱚ ᱫᱩᱞᱟᱹᱲ ᱤᱥᱚᱨ ᱵᱟᱵᱟ ᱠᱟᱱᱟᱭ᱾ ᱟᱨ ᱡᱟᱦᱟᱸᱭ ᱤᱥᱚᱨᱮ ᱵᱟᱰᱟᱭ ᱠᱟᱫᱮᱭᱟ, ᱡᱟᱦᱟᱸᱭ ᱯᱨᱚᱵᱷᱩ ᱡᱤᱥᱩ ᱢᱟᱹᱥᱤ ᱮ ᱵᱟᱰᱟᱭ ᱠᱟᱫᱮᱭᱟ, ᱩᱱᱤ ᱫᱚ ᱟᱡ ᱵᱚᱭᱦᱟ ᱡᱟᱹᱨᱩᱲᱮ ᱫᱩᱞᱟᱹᱲᱮᱭᱟ᱾ ᱮᱱᱛᱮ ᱢᱤᱫᱴᱮᱱ ᱧᱮᱞᱚᱜ ᱠᱟᱱ ᱵᱚᱭᱦᱟ ᱡᱩᱫᱤ ᱵᱟᱢ ᱫᱩᱞᱟᱹᱲ ᱫᱟᱲᱮᱭᱟᱭ ᱠᱷᱟᱱ, ᱩᱱᱤ ᱵᱮᱧᱮᱞᱚᱜ ᱠᱟᱱ ᱤᱥᱚᱨ ᱵᱟᱵᱟ ᱟᱢ ᱫᱚ ᱪᱤᱠᱟᱛᱮᱢ ᱫᱩᱞᱟᱹᱲ ᱫᱟᱲᱮᱭᱟᱭᱟ? ᱢᱮᱱᱠᱷᱟᱱ ᱱᱩᱠᱩ ᱚᱠᱚᱭ ᱮᱲᱮ ᱥᱤᱠᱷᱱᱟᱹᱛ ᱪᱮᱪᱮᱫ ᱠᱚ ᱦᱚᱲ ᱠᱚ ᱛᱟᱦᱮᱸ ᱠᱟᱱᱟ, ᱩᱱᱠᱩ ᱫᱚ ᱠᱚ ᱢᱮᱱᱮᱫ ᱠᱟᱱ ᱛᱟᱦᱮᱸ ᱠᱟᱱᱟ, "ᱟᱞᱮ ᱫᱚ ᱢᱟᱨᱥᱟᱞ ᱨᱮᱱ ᱜᱤᱫᱽᱨᱟᱹ ᱠᱚ ᱠᱟᱱᱟᱞᱮ", ᱢᱮᱱᱠᱷᱟᱱ ᱟᱠᱚᱨᱮᱱ ᱵᱚᱭᱦᱟ ᱠᱚ ᱵᱟᱠᱚ ᱫᱩᱞᱟᱹᱲᱮᱫ ᱠᱚ ᱛᱟᱦᱮᱸ ᱠᱟᱱᱟ, ᱩᱱᱠᱩ ᱠᱚ ᱠᱩᱨᱩᱫ ᱟᱠᱚ ᱠᱟᱱ ᱛᱟᱦᱮᱸ ᱠᱟᱱᱟ᱾ ᱟᱨ ᱩᱱᱠᱩᱣᱟᱜ ᱡᱤᱭᱚᱱ ᱵᱟᱵᱚᱫ ᱛᱮᱵᱚᱱ ᱧᱮᱞ ᱞᱮᱠᱷᱟᱱ, 4ᱟᱜ ᱦᱟᱹᱴᱤᱧ 5ᱟᱜ ᱠᱟᱹᱞᱤ ᱟᱨ 6ᱟᱜ ᱠᱟᱹᱞᱤ ᱨᱮ ᱚᱸᱰᱮ ᱪᱮᱫ ᱵᱚᱱ ᱧᱮᱞ ᱞᱮᱫᱟ? ᱩᱱᱠᱩ ᱫᱚ ᱡᱟᱣᱜᱮ ᱫᱷᱟᱹᱨᱛᱤ ᱨᱮᱭᱟᱜ ᱠᱟᱛᱷᱟ ᱠᱚ ᱨᱚᱲᱟ᱾ ᱡᱤᱣᱤ ᱠᱟᱛᱷᱟ ᱫᱚ ᱟᱹᱰᱤ ᱠᱚᱢ ᱩᱱᱠᱩᱣᱟᱜ ᱢᱚᱪᱟ ᱠᱷᱚᱱ ᱩᱰᱩᱠᱚᱜᱼᱟ᱾ ᱡᱟᱦᱟᱸ ᱛᱤ ᱨᱮᱜᱮ ᱟᱢ ᱫᱚ ᱩᱱᱤ ᱥᱚᱸᱜᱮᱢ ᱧᱟᱯᱟᱢ, ᱩᱱᱤ ᱫᱷᱟᱹᱨᱛᱤ ᱨᱮᱭᱟᱜ ᱠᱟᱛᱷᱟ, ᱫᱷᱟᱹᱨᱛᱤ ᱨᱮᱱ ᱦᱚᱲ ᱠᱚ ᱞᱮᱠᱟ ᱩᱱᱠᱩ ᱫᱚᱠᱚ ᱜᱟᱞᱢᱟᱨᱟᱣᱟ᱾ ᱟᱨ ᱱᱩᱠᱩᱣᱟᱜ ᱢᱤᱫᱴᱮᱱ ᱟᱹᱰᱤ ᱛᱮ ᱟᱹᱰᱤ ᱢᱟᱨᱟᱝ ᱢᱤᱫᱴᱮᱱ ᱪᱮᱫ ᱜᱩᱱ ᱢᱮᱱᱟᱜ ᱛᱟᱠᱚᱣᱟ, ᱟᱨ ᱚᱱᱟ ᱫᱚ ᱪᱮᱫ ᱠᱟᱱᱟ? ᱚᱠᱚᱭ ᱵᱤᱥᱣᱟᱹᱥᱤ ᱠᱟᱱ ᱠᱚ, ᱚᱠᱚᱭ ᱤᱥᱥᱚᱨ ᱨᱮᱱ ᱥᱟᱹᱨᱤ ᱜᱩᱛᱤ ᱠᱚ ᱠᱟᱱ ᱠᱚ, ᱩᱱᱠᱩᱣᱟᱜ ᱠᱟᱛᱷᱟ ᱵᱟᱠᱚ ᱵᱟᱛᱟᱣᱟ᱾ ᱢᱟ ᱱᱟᱦᱟᱜ ᱧᱮᱞ ᱛᱟᱵᱚᱱ ᱯᱮ 4ᱟᱜ ᱦᱟᱹᱴᱤᱧ 6ᱟᱜ ᱠᱟᱹᱞᱤ ᱨᱮ᱾ 4ᱟᱜ ᱦᱟᱹᱴᱤᱧ 5ᱟᱜ ᱠᱟᱹᱞᱤ ᱟᱨ 4ᱟᱜ ᱦᱟᱹᱴᱤᱧ 6ᱟᱜ ᱠᱟᱹᱞᱤ ᱨᱮ ᱪᱮᱫ ᱵᱚᱱ ᱧᱮᱞ ᱮᱫᱟ? ᱩᱱᱠᱩ ᱫᱚ ᱮᱠᱮᱱ ᱫᱷᱟᱹᱨᱛᱤ ᱨᱮᱭᱟᱜ ᱠᱟᱛᱷᱟ ᱠᱚ ᱜᱟᱞᱢᱟᱨᱟᱣᱟ, ᱟᱨ ᱚᱠᱚᱭ ᱤᱥᱥᱚᱨ ᱨᱮᱱ ᱦᱚᱲ ᱠᱟᱱᱟ ᱠᱚ, ᱩᱱᱠᱩᱣᱟᱜ ᱠᱟᱛᱷᱟ ᱫᱚ ᱵᱟᱠᱚ ᱟᱸᱡᱚᱢᱟ᱾ ᱟᱨ ᱚᱱᱠᱟᱱ ᱦᱚᱲ ᱢᱟ ᱱᱟᱦᱟᱜ ᱧᱮᱞ ᱠᱚᱢ, ᱛᱤᱨᱮ ᱢᱚᱡᱽ ᱢᱚᱡᱽ ᱥᱚᱥᱛᱚᱨ ᱨᱮᱭᱟᱜ ᱠᱟᱛᱷᱟ ᱞᱟᱹᱭᱚᱜᱚᱜᱼᱟ, ᱩᱱᱤ ᱫᱚ ᱚᱱᱟ ᱡᱟᱭᱜᱟ ᱨᱮ ᱫᱩᱲᱩᱵ ᱛᱷᱤᱨᱚᱜ ᱵᱟᱝ ᱥᱟᱱᱟᱭᱮᱭᱟ᱾ ᱢᱮᱱᱠᱷᱟᱱ ᱫᱷᱟᱹᱨᱛᱤ ᱨᱮᱭᱟᱜ ᱛᱤᱨᱮ ᱜᱟᱞᱢᱟᱨᱟᱣ ᱦᱩᱭᱩᱜᱼᱟ, ᱧᱮᱞᱮ ᱢᱮ, ᱩᱱᱤ ᱫᱚ ᱟᱹᱰᱤ ᱛᱮ ᱟᱹᱰᱤ ᱤᱱᱴᱟᱨᱮᱥᱴ ᱟᱨ ᱟᱹᱰᱤ ᱛᱮ ᱟᱹᱰᱤ ᱨᱩᱪᱤ ᱥᱟᱞᱟᱜ ᱚᱱᱟ ᱠᱚ ᱠᱟᱛᱷᱟ ᱨᱮ ᱩᱱᱤ ᱫᱚ ᱥᱮᱞᱮᱫᱚᱜᱼᱟ, ᱥᱮ ᱟᱹᱰᱤ ᱢᱚᱡᱽ ᱛᱮ ᱚᱱᱟ ᱠᱚ ᱟᱸᱡᱚᱢᱟ᱾ ᱟᱫᱚ ᱱᱚᱝᱠᱟᱱ ᱦᱚᱲ ᱠᱚᱣᱟᱜ ᱱᱚᱣᱟ ᱢᱤᱫᱴᱮᱱ ᱞᱚᱠᱠᱷᱚᱱ ᱠᱟᱱ ᱛᱟᱠᱚᱣᱟ᱾ ᱟᱫᱚ ᱱᱤᱛᱚᱜ ᱵᱚᱱ ᱧᱮᱞᱟ, ᱛᱚᱵᱮ ᱟᱥᱚᱞ ᱵᱤᱥᱣᱟᱹᱥᱤ ᱫᱚᱠᱚ ᱚᱠᱚᱭ ᱠᱟᱱᱟ? ᱱᱤᱛ ᱫᱷᱟᱹᱵᱤᱡ ᱪᱮᱫ ᱵᱚᱱ ᱧᱮᱞᱮᱫ ᱠᱟᱱ ᱛᱟᱦᱮᱸ ᱠᱟᱱᱟ? ᱱᱤᱛ ᱫᱷᱟᱹᱵᱤᱡ ᱵᱚᱱ ᱧᱮᱞᱮᱫ ᱠᱟᱱ ᱛᱟᱦᱮᱸ ᱠᱟᱱᱟ ᱡᱮ ᱮᱲᱮ ᱪᱮᱪᱮᱫ ᱠᱚ ᱵᱟᱵᱚᱫ ᱛᱮ ᱟᱨ ᱩᱱᱠᱩᱣᱟᱜ ᱠᱟᱹᱢᱤ ᱟᱨ ᱩᱱᱠᱩᱣᱟᱜ ᱜᱩᱱ ᱠᱚ ᱵᱟᱵᱚᱫ ᱛᱮ᱾ ᱟᱫᱚ ᱱᱤᱛᱚᱜ ᱫᱚᱵᱚᱱ ᱧᱮᱞᱟ ᱟᱥᱚᱞ ᱵᱤᱥᱣᱟᱹᱥᱤ᱾ ᱟᱥᱚᱞ ᱵᱤᱥᱣᱟᱹᱥᱤ ᱠᱚᱫᱚ ᱪᱮᱫ ᱞᱮᱠᱟᱱ ᱵᱤᱥᱣᱟᱹᱥᱤ ᱠᱟᱱᱟ ᱠᱚ? ᱚᱠᱟ ᱯᱟᱹᱦᱤᱞ ᱡᱚᱦᱚᱱᱟᱜ ᱯᱩᱛᱷᱤ ᱨᱮ ᱟᱵᱚ ᱵᱚᱱ ᱪᱮᱫ ᱦᱚᱪᱚᱜ ᱠᱟᱱ, ᱚᱱᱟ ᱞᱮᱠᱟᱛᱮ ᱟᱵᱚ ᱫᱚ ᱧᱮᱞ ᱞᱟᱹᱜᱤᱫ ᱵᱚᱱ ᱠᱩᱨᱩᱢᱩᱴᱩᱭᱟ᱾ ᱡᱩᱫᱤ ᱵᱚᱱ ᱧᱮᱞ ᱞᱮᱠᱷᱟᱱ ᱯᱟᱹᱦᱤᱞ ᱡᱚᱦᱚᱱ ᱯᱟᱹᱦᱤᱞᱟᱜ ᱦᱟᱹᱴᱤᱧ, ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱫᱷᱟᱹᱵᱤᱡ ᱢᱤᱫᱴᱮᱱ ᱟᱥᱚᱞ ᱵᱤᱥᱣᱟᱹᱥᱤ ᱫᱚ ᱚᱠᱚᱭ ᱠᱟᱱᱟ? ᱚᱠᱚᱭ ᱫᱚ ᱯᱨᱚᱵᱷᱩ ᱡᱤᱥᱩ ᱢᱟᱹᱥᱤ ᱵᱟᱵᱚᱫ ᱛᱮ ᱮ ᱟᱸᱡᱚᱢ ᱟᱠᱟᱫ, ᱩᱱᱤ ᱮ ᱧᱮᱞ ᱟᱠᱟᱫᱮ, ᱩᱱᱤ ᱮ ᱟᱹᱨᱤ ᱵᱟᱸᱫᱤ ᱟᱠᱟᱫᱮ, ᱟᱨ ᱩᱱᱤᱭᱟᱜ ᱠᱟᱛᱷᱟ ᱟᱹᱰᱤ ᱵᱮᱥ ᱛᱮᱭ ᱛᱩᱱᱩᱢ ᱧᱟᱢ ᱟᱠᱟᱫ᱾ ᱚᱱᱟ ᱨᱮᱭᱟᱜ ᱢᱚᱛᱞᱚᱵ ᱠᱤ ᱩᱱᱤ ᱫᱚᱭ ᱟᱴᱠᱟᱨ ᱟᱠᱟᱫᱟ᱾ ᱩᱱᱤ ᱠᱟᱱᱟᱭ ᱟᱥᱚᱞ ᱵᱤᱥᱣᱟᱹᱥᱤ ᱫᱚ᱾ ᱟᱨ ᱚᱱᱟᱛᱮ ᱤᱧ ᱞᱟᱹᱭ ᱵᱚᱱ ᱥᱟᱱᱟᱭᱤᱫᱤᱧ ᱠᱟᱱᱟ, ᱡᱟᱦᱟᱸᱭ ᱟᱥᱚᱞ ᱵᱤᱥᱣᱟᱹᱥᱤ ᱠᱟᱱᱟᱭ, ᱩᱱᱤ ᱫᱚ ᱮᱠᱮᱱ ᱥᱟᱭᱫᱷᱟᱱᱛᱤᱠ ᱠᱟᱛᱷᱟ ᱨᱮ ᱩᱱᱤ ᱫᱚ ᱵᱟᱭ ᱯᱟᱹᱛᱭᱟᱹᱣ ᱟᱠᱟᱱᱟ᱾ ᱵᱟᱭᱵᱮᱞ ᱨᱮᱭᱟᱜ ᱠᱟᱛᱷᱟ ᱚᱠᱟ ᱠᱚ ᱞᱟᱹᱭᱚᱜ ᱠᱟᱱ, ᱮᱠᱮᱱ ᱚᱱᱟ ᱢᱚᱛᱚ ᱫᱚ ᱩᱱᱤ ᱫᱚ ᱵᱟᱭ ᱟᱸᱡᱚᱢ ᱟᱠᱟᱫᱟ᱾ ᱵᱤᱪᱠᱚᱢ ᱚᱱᱟ ᱟᱹᱰᱤ ᱵᱮᱥ ᱛᱮᱭ ᱟᱹᱨᱤ ᱵᱟᱸᱫᱤ ᱟᱠᱟᱫᱟ, ᱟᱨ ᱚᱱᱟ ᱠᱚ ᱩᱱᱤ ᱫᱚᱭ ᱛᱩᱱᱩᱢ ᱟᱴᱠᱟᱨ ᱟᱠᱟᱫᱟ᱾ ᱛᱩᱱᱩᱢ ᱟᱠᱟᱫ ᱢᱚᱛᱞᱚᱵ ᱫᱚ ᱱᱚᱣᱟ ᱠᱟᱱ ᱜᱮᱭᱟ, ᱩᱱᱤ ᱫᱚᱭ ᱟᱴᱠᱟᱨ ᱟᱠᱟᱫᱟ᱾ ᱩᱱᱤ ᱦᱚᱲ ᱫᱚ ᱮᱠᱮᱱ ᱯᱨᱚᱵᱷᱩ ᱡᱤᱥᱩ ᱢᱟᱹᱥᱤᱭᱟᱜ ᱵᱟᱧᱪᱟᱣ ᱵᱟᱵᱚᱫ ᱫᱚ ᱵᱟᱭ ᱵᱟᱰᱟᱭᱟ, ᱵᱤᱪᱠᱚᱢ ᱚᱱᱟ ᱵᱟᱧᱪᱟᱣ ᱟᱡ ᱟᱯᱱᱟᱨ ᱡᱤᱭᱚᱱ ᱨᱮ ᱩᱱᱤ ᱫᱚᱭ ᱟᱴᱠᱟᱨ ᱟᱠᱟᱫᱟ᱾ ᱢᱤᱢᱤᱫ ᱵᱤᱥᱣᱟᱹᱥᱤ ᱠᱚ ᱛᱤᱦᱤᱧ ᱡᱩᱫᱤ ᱤᱧ ᱟᱯᱮ ᱯᱮ ᱞᱟᱹᱭ ᱦᱚᱪᱚᱭᱤᱧ ᱠᱷᱟᱱ ᱡᱮ ᱪᱮᱫ ᱞᱮᱠᱟ ᱟᱢ ᱫᱚ ᱵᱟᱧᱪᱟᱣ ᱧᱟᱢ ᱠᱮᱫᱟ, ᱟᱹᱰᱤ ᱢᱚᱡᱽ ᱛᱮ ᱛᱤᱦᱤᱧ ᱞᱟᱹᱭ ᱫᱟᱲᱮᱭᱟᱜᱼᱟ ᱡᱮ ᱪᱮᱫ ᱞᱮᱠᱟ ᱤᱧ ᱫᱚ ᱵᱟᱧᱪᱟᱣ ᱤᱧ ᱧᱟᱢ ᱠᱮᱫᱟ, ᱪᱮᱫ ᱞᱮᱠᱟ ᱤᱧᱟᱹᱜ ᱡᱤᱭᱚᱱ ᱫᱚ ᱯᱨᱚᱵᱷᱩ ᱡᱤᱥᱩ ᱢᱟᱹᱥᱤ ᱮ ᱵᱚᱫᱚᱞ ᱠᱮᱫ ᱛᱤᱧᱟᱹ᱾ ᱮᱱᱛᱮ ᱱᱚᱣᱟ ᱟᱴᱠᱟᱨ ᱤᱧᱟᱹᱜ ᱢᱮᱱᱟᱜ ᱛᱤᱧᱟᱹ᱾ ᱟᱨ ᱚᱱᱟ ᱢᱚᱛᱚ ᱫᱚ ᱵᱟᱝ, ᱫᱚᱥᱟᱨᱟᱜ ᱦᱟᱹᱴᱤᱧ 3ᱟᱜ ᱠᱟᱹᱞᱤ ᱠᱷᱚᱱ 6ᱟᱜ ᱠᱟᱹᱞᱤ ᱫᱷᱟᱹᱵᱤᱡ, ᱟᱨ 5ᱟᱜ ᱦᱟᱹᱴᱤᱧ 3ᱟᱜ ᱠᱟᱹᱞᱤ ᱨᱮ ᱵᱚᱱ ᱧᱮᱞ ᱮᱫᱟ ᱡᱮ ᱩᱱᱤ ᱟᱥᱚᱞ ᱵᱤᱥᱣᱟᱹᱥᱤ ᱚᱠᱚᱭ ᱫᱚ ᱯᱨᱚᱵᱷᱩ ᱡᱤᱥᱩ ᱢᱟᱹᱥᱤ ᱮ ᱵᱟᱰᱟᱭ ᱠᱟᱫᱮ, ᱟᱹᱰᱤ ᱵᱮᱥ ᱛᱮ ᱟᱴᱠᱟᱨ ᱠᱟᱫᱮ, ᱩᱱᱤ ᱫᱚ ᱯᱨᱚᱵᱷᱩ ᱡᱤᱥᱩ ᱢᱟᱹᱥᱤᱭᱟᱜ ᱠᱟᱛᱷᱟ ᱥᱮ ᱤᱥᱥᱚᱨᱟᱜ ᱚᱠᱟᱴᱟᱜ ᱦᱩᱠᱩᱢ ᱵᱟᱭᱵᱮᱞ ᱨᱮ ᱮᱢ ᱦᱚᱪᱚ ᱟᱠᱟᱱ, ᱚᱱᱟ ᱮ ᱵᱟᱛᱟᱣᱟ᱾ ᱮᱲᱮ ᱥᱤᱠᱷᱱᱟᱹᱛ ᱨᱮ ᱪᱟᱞᱟᱜ ᱠᱚᱫᱚ ᱪᱮᱫ ᱵᱚᱱ ᱧᱮᱞ ᱠᱮᱫ ᱠᱚᱣᱟ? ᱩᱱᱠᱩ ᱫᱚ ᱟᱹᱰᱤ ᱟᱭᱢᱟ ᱡᱤᱱᱤᱥ ᱫᱚᱠᱚ ᱵᱟᱰᱟᱭᱟ ᱟᱨ ᱚᱱᱠᱟ ᱠᱚ ᱠᱞᱮᱢᱟ, ᱫᱟᱣᱟᱭᱟ, ᱢᱮᱱᱠᱷᱟᱱ ᱚᱱᱟ ᱞᱮᱠᱟ ᱫᱚ ᱩᱱᱠᱩ ᱫᱚ ᱵᱟᱠᱚ ᱪᱟᱞᱟᱜᱼᱟ᱾ ᱢᱮᱱᱠᱷᱟᱱ ᱥᱟᱹᱨᱤ ᱥᱮ ᱟᱥᱚᱞ ᱵᱤᱥᱣᱟᱹᱥᱤ ᱫᱚ ᱩᱱᱤ ᱠᱟᱱᱟ, ᱚᱠᱚᱭ ᱫᱚ ᱥᱚᱥᱛᱚᱨ ᱨᱮᱭᱟᱜ ᱠᱟᱛᱷᱟ ᱮᱠᱮᱱ ᱵᱟᱭ ᱟᱸᱡᱚᱢᱮᱫ ᱠᱟᱱ, ᱵᱤᱪᱠᱚᱢ ᱚᱱᱟ ᱞᱮᱠᱟ ᱮ ᱪᱟᱞᱟᱜ ᱠᱟᱱᱟ᱾ ᱟᱨ ᱡᱩᱫᱤ ᱵᱚᱱ ᱧᱮᱞ ᱞᱮᱠᱷᱟᱱ ᱯᱟᱹᱦᱤᱞᱟᱜ ᱦᱟᱹᱴᱤᱧ 6ᱟᱜ ᱠᱟᱹᱞᱤ ᱠᱷᱚᱱ 9ᱟᱜ ᱠᱟᱹᱞᱤ ᱫᱷᱟᱹᱵᱤᱡ, ᱱᱚᱰᱮ ᱵᱚᱱ ᱧᱮᱞ ᱮᱫᱟ ᱢᱤᱫᱴᱮᱱ ᱟᱥᱚᱞ ᱵᱤᱥᱣᱟᱹᱥᱤᱭᱟᱜ ᱡᱤᱭᱚᱱ᱾ ᱩᱱᱤᱭᱟᱜ ᱡᱤᱭᱚᱱ ᱫᱚ ᱪᱮᱫ ᱵᱚᱱ ᱧᱮᱞ ᱮᱫᱟ ᱱᱚᱰᱮ? ᱩᱱᱤ ᱫᱚ ᱠᱟᱹᱭ ᱤᱠᱟᱹ ᱠᱟᱛᱮᱫ ᱩᱱᱤ ᱫᱚ ᱤᱥᱥᱚᱨᱟᱜ ᱦᱮᱞᱢᱮᱞ ᱨᱮ ᱮ ᱛᱟᱦᱮᱱ ᱠᱟᱱᱟ ᱟᱨ ᱢᱤᱫᱴᱮᱱ ᱥᱚᱱᱚᱛ ᱡᱤᱭᱚᱱᱮ ᱠᱷᱮᱢᱟᱣᱮᱫ ᱠᱟᱱᱟ᱾ ᱤᱧ ᱞᱟᱹᱭᱟᱫ ᱵᱚᱱᱟ, ᱯᱟᱹᱦᱤᱞᱟᱜ ᱦᱟᱹᱴᱤᱧ 6ᱟᱜ ᱠᱟᱹᱞᱤ ᱠᱷᱚᱱ 9ᱟᱜ ᱠᱟᱹᱞᱤ ᱫᱷᱟᱹᱵᱤᱡ, ᱟᱨ ᱛᱮᱥᱟᱨᱟᱜ ᱦᱟᱹᱴᱤᱧ 9ᱟᱜ ᱠᱟᱹᱞᱤ, ᱟᱨ ᱛᱮᱥᱟᱨᱟᱜ ᱦᱟᱹᱴᱤᱧ 3ᱟᱜ ᱠᱟᱹᱞᱤ ᱨᱮ ᱟᱵᱚ ᱱᱚᱣᱟ ᱠᱚ ᱡᱤᱱᱤᱥ ᱵᱚᱱ ᱧᱮᱞ ᱫᱟᱲᱮᱭᱟᱜᱼᱟ ᱡᱮ ᱢᱤᱫᱴᱮᱱ ᱵᱤᱥᱣᱟᱹᱥᱤ ᱚᱠᱚᱭ ᱥᱟᱹᱨᱤᱜᱮ ᱵᱟᱧᱪᱟᱣ ᱨᱮ ᱟᱴᱠᱟᱨ ᱧᱟᱢ ᱟᱠᱟᱫ, ᱩᱱᱤ ᱫᱚ ᱩᱱ ᱦᱤᱞᱳᱜ ᱠᱷᱚᱱ ᱠᱟᱹᱭ ᱮ ᱤᱠᱟᱹ ᱠᱟᱜᱼᱟ ᱟᱨ ᱩᱱᱤ ᱫᱚ ᱤᱥᱥᱚᱨ ᱥᱟᱶᱛᱮ ᱩᱱᱤ ᱫᱚ ᱦᱮᱞᱢᱮᱞ ᱮ ᱫᱚᱦᱚᱭᱟ ᱟᱨ ᱩᱱᱤ ᱫᱚ ᱥᱚᱱᱚᱛ ᱡᱤᱭᱚᱱ ᱠᱷᱮᱢᱟᱣ ᱞᱟᱹᱜᱤᱫ ᱮ ᱠᱩᱨᱩᱢᱩᱴᱩᱭᱟ᱾ ᱟᱨ ᱛᱮᱥᱟᱨᱟᱜ ᱫᱚ ᱱᱚᱣᱟ ᱜᱮ ᱟᱵᱚ ᱞᱟᱹᱭ ᱵᱚᱱ ᱥᱟᱱᱟᱭᱮᱫᱤᱧ ᱠᱟᱱᱟ, ᱚᱠᱚᱭ ᱟᱥᱚᱞ ᱵᱤᱥᱣᱟᱹᱥᱤ ᱠᱟᱱᱟᱭ, ᱩᱱᱤᱭᱟᱜ ᱡᱤᱭᱚᱱ ᱵᱟᱵᱚᱫ ᱛᱮᱵᱚᱱ ᱧᱮᱞᱟ, 5ᱟᱜ ᱦᱟᱹᱴᱤᱧ 4 ᱟᱨ 5ᱭᱟᱜ ᱠᱟᱹᱞᱤ ᱨᱮ ᱪᱮᱫ ᱮ ᱢᱮᱱᱫᱟ? ᱚᱠᱚᱭ ᱫᱚ ᱫᱷᱟᱹᱨᱛᱤᱭᱮ ᱵᱷᱟᱜᱟᱣ ᱟᱠᱟᱫ, ᱚᱠᱚᱭ ᱫᱚ ᱫᱷᱟᱹᱨᱛᱤᱭᱮ ᱵᱷᱟᱜᱟᱣ ᱟᱠᱟᱫ ᱟᱨ ᱫᱷᱟᱹᱨᱛᱤ ᱨᱮᱭᱟᱜ ᱡᱤᱱᱤᱥ ᱠᱚ ᱵᱟᱭ ᱫᱩᱞᱟᱹᱲᱮᱫ ᱠᱟᱱ᱾ ᱫᱚᱥᱟᱨᱟᱜ ᱦᱟᱹᱴᱤᱧ 15ᱭᱟᱜ ᱠᱟᱹᱞᱤ ᱨᱮ ᱱᱚᱣᱟ ᱵᱚᱱ ᱧᱮᱞ ᱮᱫᱟ, ᱚᱠᱚᱭ ᱫᱚ ᱫᱷᱟᱹᱨᱛᱤ ᱨᱮᱭᱟᱜ ᱡᱤᱱᱤᱥ ᱵᱟᱭ ᱫᱩᱞᱟᱹᱲᱮᱫ ᱠᱟᱱ᱾ ᱫᱷᱟᱹᱨᱛᱤ ᱮ ᱵᱷᱟᱜᱟᱣ ᱟᱠᱟᱫ, ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱫᱷᱟᱹᱨᱛᱤ ᱨᱮ ᱢᱮᱱᱟᱭᱟ, ᱢᱮᱱᱠᱷᱟᱱ ᱩᱱᱤ ᱫᱚ ᱫᱷᱟᱹᱨᱛᱤ ᱨᱮᱭᱟᱜ ᱡᱤᱱᱤᱥ ᱠᱚ ᱨᱮᱭᱟᱜ ᱜᱚᱵᱚᱞ ᱨᱮᱫᱚ ᱵᱟᱹᱱᱩᱭᱟ᱾ ᱚᱱᱟ ᱫᱚ ᱪᱮᱫ ᱞᱮᱠᱟ? ᱚᱱᱟ ᱫᱚ ᱴᱷᱤᱠ ᱚᱱᱠᱟ ᱞᱮᱠᱟ ᱡᱮ ᱢᱤᱫᱴᱮᱱ ᱦᱚᱲ ᱛᱤᱨᱮ ᱞᱟᱹᱣᱠᱟᱹ ᱨᱮ ᱫᱮᱡ ᱠᱟᱱᱟ ᱟᱨ ᱫᱟᱜ ᱨᱮ ᱩᱱᱤ ᱫᱚᱭ ᱪᱟᱞᱟᱜ ᱠᱟᱱᱟ, ᱫᱟᱜ ᱪᱮᱛᱟᱱ ᱨᱮ ᱩᱱᱤ ᱫᱚ ᱢᱮᱱᱟᱭᱟ, ᱫᱟᱜ ᱛᱟᱞᱟᱨᱮ ᱢᱮᱱᱟᱭᱟ ᱩᱱᱤ ᱫᱚ, ᱢᱮᱱᱠᱷᱟᱱ ᱩᱱᱤ ᱫᱚ ᱫᱟᱜ ᱵᱟᱭ ᱞᱚᱦᱚᱫ ᱫᱟᱲᱮᱭᱟᱭ ᱠᱟᱱᱟ᱾ ᱪᱮᱫᱟᱜ? ᱮᱱᱛᱮᱫ ᱩᱱᱤ ᱫᱚ ᱞᱟᱹᱣᱠᱟᱹ ᱨᱮ ᱢᱮᱱᱟᱭᱟ᱾ ᱟᱫᱚ ᱚᱱᱮ ᱚᱱᱠᱟ ᱠᱟᱱ ᱜᱮᱭᱟᱭ, ᱢᱤᱫᱴᱮᱱ ᱦᱚᱲ ᱚᱠᱚᱭ ᱫᱷᱟᱹᱨᱛᱤ ᱨᱮ ᱩᱱᱤ ᱫᱚ ᱡᱤᱛ ᱮ ᱧᱟᱢ ᱟᱠᱟᱫ ᱥᱮ ᱫᱷᱟᱹᱨᱛᱤᱭᱮ ᱵᱷᱟᱜᱟᱣ ᱟᱠᱟᱫ ᱦᱚᱲ ᱫᱚ, ᱩᱱᱤ ᱫᱷᱟᱹᱨᱛᱤᱭᱮ ᱵᱷᱟᱜᱟᱣ ᱟᱠᱟᱫ ᱦᱚᱲ ᱫᱚ ᱚᱠᱚᱭ ᱠᱟᱱᱟᱭ? ᱚᱠᱚᱭ ᱫᱚ ᱯᱨᱚᱵᱷᱩ ᱡᱤᱥᱩ ᱢᱟᱹᱥᱤ ᱨᱮ ᱥᱟᱹᱨᱤ ᱵᱟᱧᱪᱟᱣ ᱨᱮᱭᱟᱜ ᱟᱴᱠᱟᱨᱮ ᱧᱟᱢ ᱟᱠᱟᱫ, ᱚᱠᱚᱭ ᱫᱚ ᱩᱱᱤᱭᱟᱜ ᱦᱩᱠᱩᱢᱮ ᱵᱟᱛᱟᱣᱮᱫ ᱠᱟᱱ, ᱟᱨ ᱚᱠᱚᱭ ᱫᱚ ᱥᱚᱱᱚᱛ ᱡᱤᱭᱚᱱᱮ ᱠᱷᱮᱢᱟᱣᱮᱫ ᱠᱟᱱ, ᱟᱨ ᱚᱠᱚᱭ ᱫᱚ ᱫᱷᱟᱹᱨᱛᱤ ᱨᱮ ᱛᱟᱦᱮᱱ ᱛᱩᱞᱩᱡ ᱫᱷᱟᱹᱨᱛᱤ ᱨᱮᱭᱟᱜ ᱡᱤᱱᱤᱥ ᱠᱚ ᱨᱮᱭᱟᱜ ᱜᱚᱵᱚᱞ ᱨᱮ ᱵᱟᱭ ᱛᱟᱦᱮᱱ ᱠᱟᱱᱟ᱾ ᱟᱨ ᱱᱚᱣᱟ ᱨᱮᱭᱟᱜ ᱢᱤᱫᱴᱮᱱ ᱟᱹᱰᱤ ᱢᱚᱡᱽ ᱩᱫᱟᱦᱚᱨᱚᱱ ᱤᱧ ᱞᱟᱹᱭ ᱫᱟᱲᱮᱭᱟᱵᱚᱱᱟ᱾ ᱥᱩᱨ ᱫᱤᱱ ᱜᱮ ᱤᱧ ᱫᱚ ᱛᱤᱨᱮ ᱱᱮᱯᱟᱞᱤᱧ ᱪᱟᱞᱟᱣ ᱠᱟᱱ ᱛᱟᱦᱮᱸ ᱠᱟᱱᱟ, ᱚᱸᱰᱮ ᱢᱤᱫᱴᱮᱱ ᱵᱚᱭᱦᱟ ᱠᱚᱲᱟᱧ ᱧᱟᱯᱟᱢ ᱠᱮᱫᱮᱭᱟ᱾ ᱟᱨ ᱩᱱᱤ ᱛᱤᱨᱮ ᱟᱭᱟᱜ ᱜᱩᱦᱟ ᱮ ᱞᱟᱹᱭ ᱟᱹᱫᱤᱧᱟ, ᱚᱱᱟ ᱜᱩᱦᱟ ᱟᱸᱡᱚᱢ ᱛᱮ ᱟᱹᱰᱤᱧ ᱦᱟᱦᱟᱲᱟᱭᱮᱱᱟ᱾ ᱩᱱᱤ ᱫᱚ ᱢᱤᱫᱴᱮᱱ ᱱᱚᱝᱠᱟᱱ ᱠᱚᱲᱟᱭ ᱛᱟᱦᱮᱸ ᱠᱟᱱᱟ, ᱚᱠᱚᱭ ᱫᱚ ᱟᱹᱰᱤ ᱟᱭᱢᱟ ᱨᱚᱠᱚᱢ ᱴᱮᱞᱮᱱᱴ ᱛᱟᱦᱮᱸ ᱠᱟᱱ ᱛᱟᱭᱟ᱾ ᱟᱹᱰᱤ ᱢᱚᱡᱽ ᱢᱤᱭᱩᱡᱤᱥᱤᱭᱟᱱ ᱠᱟᱱᱟᱭ, ᱜᱤᱴᱟᱨ ᱮ ᱵᱟᱰᱟᱭᱟ, ᱩᱱᱤ ᱫᱚ ᱠᱤᱵᱳᱨᱰ ᱮ ᱵᱟᱰᱟᱭᱟ, ᱥᱴᱟᱯ ᱱᱳᱴᱮᱥᱚᱱ ᱮ ᱵᱟᱰᱟᱭᱟ, ᱟᱨ ᱩᱱᱤ ᱫᱚ ᱤᱱᱴᱟᱨᱱᱮᱥᱱᱟᱞ ᱢᱤᱫᱴᱮᱱ ᱥᱠᱩᱞ ᱨᱮ ᱚᱱᱟ ᱠᱚ ᱨᱮᱭᱟᱜ ᱴᱨᱮᱱᱤᱝ ᱮ ᱦᱟᱛᱟᱣ ᱟᱠᱟᱫᱟ᱾ ᱤᱱᱟᱹ ᱵᱟᱫ ᱠᱟᱛᱮ ᱮᱜᱽᱨᱤᱠᱟᱞᱪᱟᱨ, ᱠᱷᱮᱛᱤ ᱜᱨᱤᱦᱚᱥᱛᱤ ᱵᱟᱵᱚᱫ ᱛᱮ ᱥᱮ ᱚᱱᱟ ᱠᱷᱮᱛᱤ ᱵᱟᱵᱚᱫ ᱛᱮ ᱩᱱᱤ ᱫᱚ ᱚᱱᱟ ᱨᱮᱭᱟᱜ ᱦᱚᱸ ᱴᱨᱮᱱᱤᱝ ᱛᱟᱦᱮᱸ ᱠᱟᱱ ᱛᱟᱭᱟ᱾ ᱟᱹᱰᱤ ᱟᱭᱢᱟ ᱦᱩᱱᱟᱹᱨ ᱮ ᱵᱟᱰᱟᱭ ᱠᱟᱱ ᱛᱟᱦᱮᱸ ᱠᱟᱱᱟ, ᱢᱮᱱᱠᱷᱟᱱ ᱟᱹᱰᱤ ᱢᱟᱨᱟᱝ ᱠᱚᱢᱡᱳᱨᱤ ᱛᱟᱦᱮᱸ ᱠᱟᱱ ᱛᱟᱭᱟ᱾ ᱩᱱᱤ ᱫᱚ ᱵᱟᱯᱞᱟ ᱠᱚᱲᱟ ᱠᱟᱱᱟᱭ, ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱢᱮᱱᱠᱷᱟᱱ ᱱᱚᱝᱠᱟ ᱜᱮ ᱩᱱᱤ ᱫᱚ ᱮ ᱧᱩ ᱵᱷᱩᱛᱟᱹᱲ ᱮᱱᱟ ᱡᱮ ᱩᱱᱤ ᱫᱚ ᱵᱩᱡᱷᱟᱹᱣ ᱠᱟᱜ ᱚᱱᱟ ᱨᱮᱱ ᱜᱩᱞᱟᱢ ᱮ ᱛᱟᱦᱮᱸ ᱠᱟᱱᱟ᱾ ᱟᱨᱮ ᱞᱟᱹᱭᱟᱹᱧ ᱠᱟᱱᱟ, ᱢᱮᱱᱫᱟ, "ᱛᱤᱱᱨᱮ ᱤᱧ ᱫᱚ ᱯᱟᱹᱣᱨᱟᱹ ᱵᱷᱟᱹᱴᱤ ᱥᱮᱫ ᱤᱧ ᱚᱨ ᱪᱟᱞᱟᱜᱼᱟ, ᱵᱩᱡᱽ ᱛᱮᱫ ᱵᱟᱹᱧ ᱧᱟᱢᱟ᱾" ᱟᱭᱢᱟ ᱫᱷᱟᱣ ᱩᱱᱤ ᱫᱚ ᱱᱚᱝᱠᱟ ᱫᱚᱥᱟ ᱨᱮ ᱥᱮᱴᱮᱨ ᱮᱱᱟ, ᱱᱮ ᱜᱚᱡᱚᱜ ᱱᱮ ᱵᱟᱝ᱾ ᱢᱮᱱᱠᱷᱟᱱ ᱟᱨᱦᱚᱸᱭ ᱵᱤᱥᱮᱱ ᱜᱮ, ᱟᱨᱦᱚᱸᱭ ᱪᱟᱞᱟᱣᱮᱱ ᱜᱮ᱾ ᱢᱮᱱᱠᱷᱟᱱ ᱢᱩᱪᱟᱹᱫ ᱫᱷᱟᱣ ᱛᱤᱨᱮ ᱩᱱᱤ ᱫᱚ ᱟᱹᱰᱤ ᱢᱩᱥᱠᱤᱞ ᱨᱮ ᱛᱟᱦᱮᱸ ᱠᱟᱱᱟ, ᱦᱚᱥᱯᱤᱴᱟᱞ ᱨᱮᱠᱚ ᱤᱫᱤ ᱠᱟᱫᱮ ᱛᱟᱦᱮᱸ ᱠᱟᱱᱟ᱾ ᱚᱱᱟ ᱦᱚᱥᱯᱤᱴᱟᱞ ᱨᱮ ᱩᱱᱤ ᱫᱚ ᱱᱚᱝᱠᱟ ᱟᱴᱠᱟᱨᱮᱫ ᱠᱟᱱ ᱛᱟᱦᱮᱸ, "ᱱᱤᱛᱚᱜ ᱫᱚᱧ ᱜᱚᱡᱚᱜᱼᱟ᱾" ᱟᱫᱚ ᱢᱤᱫᱴᱮᱱ ᱚᱠᱚᱭ ᱚᱸᱰᱮᱱᱤᱡ ᱥᱴᱟᱯ ᱮ ᱛᱟᱦᱮᱸ ᱠᱟᱱᱟ, ᱩᱱᱤ ᱫᱚ ᱣᱟᱭᱯᱷᱟᱭ ᱱᱟᱢᱵᱟᱨ ᱮ ᱮᱢᱟ ᱫᱮᱭᱟ᱾ ᱟᱨ ᱣᱟᱭᱯᱷᱟᱭ ᱱᱟᱢᱵᱟᱨ ᱨᱮ ᱛᱤᱨᱮ ᱩᱱᱤ ᱫᱚ ᱡᱷᱤᱡ ᱠᱮᱫᱟ ᱟᱭᱟᱜ ᱢᱳᱵᱟᱭᱤᱞ ᱨᱮ ᱤᱭᱩᱴᱤᱭᱩᱵᱽ, ᱡᱚᱛᱚ ᱠᱷᱚᱱ ᱞᱟᱦᱟᱨᱮ ᱢᱤᱫᱴᱮᱱ ᱯᱨᱚᱪᱟᱨᱟᱠᱟᱜ ᱯᱨᱚᱪᱟᱨ ᱩᱱᱤ ᱫᱚ ᱮ ᱡᱷᱤᱡ ᱧᱟᱢ ᱠᱮᱫᱟ᱾ ᱟᱨ ᱛᱤᱨᱮ ᱟᱸᱡᱚᱢ ᱠᱮᱫᱟ, ᱢᱮᱱᱫᱟᱭ, "ᱱᱚᱝᱠᱟ ᱤᱧ ᱟᱴᱠᱟᱨ ᱠᱮᱫᱟ, ᱱᱩᱭ ᱫᱚ ᱤᱧ ᱞᱟᱹᱜᱤᱫ ᱮ ᱨᱚᱲᱮᱫ ᱠᱟᱱ ᱛᱟᱦᱮᱸ ᱠᱟᱱ ᱞᱮᱠᱟ᱾" ᱟᱨᱮ ᱢᱮᱱ ᱮᱫᱟ, "ᱛᱤᱱᱟᱹᱜ ᱫᱤᱱ ᱤᱧ ᱦᱚᱥᱯᱤᱴᱟᱞ ᱨᱤᱧ ᱛᱟᱦᱮᱸ ᱠᱟᱱᱟ, ᱤᱧ ᱫᱚ ᱩᱱᱟᱹᱜ ᱫᱤᱱ ᱤᱧ ᱫᱚ ᱮᱠᱮᱱ ᱯᱨᱚᱪᱟᱨ ᱜᱤᱧ ᱟᱸᱡᱚᱢᱮᱫ ᱠᱟᱱ ᱛᱟᱦᱮᱸ ᱠᱟᱱᱟ᱾ ᱟᱨ ᱛᱤᱨᱮ ᱚᱱᱟ ᱯᱨᱚᱪᱟᱨ ᱤᱧ ᱟᱸᱡᱚᱢ ᱠᱮᱫᱟ, ᱮᱠᱟᱞᱤᱧ ᱟᱴᱠᱟᱨ ᱠᱮᱫᱟ, ᱤᱥᱚᱨ ᱵᱟᱵᱟ ᱫᱚ ᱤᱧ ᱥᱟᱶᱛᱮ ᱜᱟᱞᱢᱟᱨᱟᱣ ᱠᱟᱱᱟ᱾ ᱯᱨᱚᱪᱟᱨᱚᱠ ᱦᱚᱛᱮᱛᱮ ᱱᱚᱝᱠᱟᱧ ᱟᱴᱠᱟᱨ ᱠᱮᱫᱟ ᱡᱮ ᱤᱧ ᱞᱟᱹᱜᱤᱫ ᱜᱮ ᱩᱱᱤ ᱫᱚᱭ ᱨᱚᱲᱮᱫ ᱠᱟᱱ ᱛᱟᱦᱮᱸ ᱠᱟᱱᱟ᱾" ᱟᱨᱮ ᱢᱮᱱᱫᱟ, "ᱯᱨᱚᱵᱷᱩ ᱡᱤᱥᱩ ᱢᱟᱥᱤ, ᱤᱧᱟᱹᱜ ᱡᱤᱭᱚᱱᱤᱧ ᱡᱤᱢᱟᱹ ᱟᱫᱮᱭᱟ᱾" ᱟᱨᱮ ᱢᱮᱱᱫᱟ, "ᱮᱠᱫᱚᱢ ᱱᱚᱝᱠᱟᱧ ᱟᱴᱠᱟᱨ ᱠᱮᱫᱟ, ᱤᱧ ᱨᱮ ᱚᱠᱟᱴᱟᱜ ᱠᱟᱹᱭ ᱨᱮᱭᱟᱜ ᱛᱚᱱᱚᱞ ᱛᱟᱦᱮᱸ ᱠᱟᱱ, ᱤᱧ ᱨᱮ ᱚᱠᱟᱴᱟᱜ ᱫᱷᱟᱹᱨᱛᱤ ᱨᱮᱭᱟᱜ ᱵᱟᱹᱲᱤᱡ ᱥᱟᱱᱟ ᱨᱮᱭᱟᱜ ᱛᱚᱱᱚᱞ ᱛᱟᱦᱮᱸ ᱠᱟᱱ, ᱚᱱᱟ ᱫᱚ ᱤᱧᱟᱹᱜ ᱡᱤᱭᱚᱱ ᱠᱷᱚᱱ ᱨᱟᱲᱟᱭᱮᱱᱟ᱾" ᱟᱨ ᱛᱤᱨᱮ ᱦᱚᱥᱯᱤᱴᱟᱞ ᱠᱷᱚᱱ ᱦᱮᱡ ᱮᱱᱟ, ᱩᱱᱤ ᱫᱚ ᱢᱤᱫᱴᱮᱱ ᱯᱷᱮᱨᱟᱣ ᱟᱠᱟᱱ ᱡᱤᱭᱚᱱ ᱨᱮ ᱠᱟᱛᱮ ᱦᱮᱡ ᱮᱱᱟ᱾ ᱟᱨ ᱛᱤᱨᱮ ᱤᱧ ᱩᱱᱤ ᱤᱧ ᱦᱤᱨᱤ ᱠᱮᱫᱮᱭᱟ, ᱩᱱᱟᱹᱜ ᱢᱚᱡᱽ ᱤᱧ ᱟᱹᱭᱠᱟᱹᱣ ᱠᱮᱫᱟ᱾ ᱮᱱᱛᱮ ᱨᱮᱧ ᱵᱟᱰᱟᱭ ᱠᱟᱱ ᱛᱟᱦᱮᱸ ᱠᱟᱱᱟ ᱱᱩᱭ ᱫᱚ ᱟᱹᱰᱤ ᱴᱮᱞᱮᱱᱴᱮᱰ ᱠᱚᱲᱟ ᱠᱟᱱᱟᱭ᱾ ᱮᱱᱛᱮ ᱨᱮᱧ ᱵᱟᱰᱟᱭ ᱠᱟᱱ ᱛᱟᱦᱮᱸ ᱠᱟᱱᱟ ᱱᱩᱭ ᱫᱚ ᱟᱹᱰᱤ ᱢᱟ ᱦᱩᱱᱟᱹᱨ ᱠᱚ ᱢᱮᱱᱟᱜ ᱛᱟᱭᱟ᱾ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱩᱱᱤ ᱫᱚ ᱩᱫᱩᱜ ᱟᱹᱫᱤᱧᱟ, "ᱫᱮᱞᱟ ᱫᱟ, ᱧᱮᱞ ᱛᱤᱧ ᱢᱮ᱾" ᱮᱠᱫᱚᱢ ᱯᱳᱞᱴᱨᱤ ᱯᱷᱟᱨᱢ ᱩᱱᱤ ᱫᱚ ᱢᱮᱱᱟᱜ ᱛᱟᱭᱟ ᱱᱤᱛᱚᱜ᱾ ᱤᱱᱟᱹ ᱜᱨᱤᱱ ᱦᱟᱣᱩᱥ ᱠᱚ ᱢᱮᱱᱟᱜ ᱛᱟᱭᱟ, ᱚᱠᱟᱴᱟᱜ ᱥᱚᱵᱽᱡᱤ ᱠᱚ ᱞᱟᱜᱟᱣᱮᱫ ᱠᱟᱱ, ᱢᱤᱫᱴᱮᱱ ᱯᱩᱠᱷᱨᱤ ᱦᱚᱸᱭ ᱵᱮᱱᱟᱣ ᱟᱠᱟᱫᱟ᱾ ᱟᱨ ᱟᱹᱰᱤ ᱢᱚᱡᱽ ᱚᱱᱟ ᱠᱚ ᱡᱚᱛᱚ ᱮ ᱪᱟᱞᱟᱣ ᱮᱫᱟ᱾ ᱟᱹᱰᱤ ᱢᱚᱡᱽ ᱤᱱᱠᱟᱢ ᱚᱱᱟ ᱠᱷᱚᱱ ᱦᱩᱭᱩᱜ ᱠᱟᱱ ᱛᱟᱭᱟ᱾ ᱟᱫᱚ ᱤᱱᱟᱹ ᱵᱟᱫᱮ ᱢᱮᱛᱟᱫᱤᱧ, "ᱫᱟᱫᱟ, ᱛᱮᱦᱮᱧ ᱫᱚ ᱟᱞᱮ ᱥᱟᱶᱛᱮ ᱟᱞᱮ ᱫᱚ ᱠᱚᱭ ᱡᱚᱝᱟᱜ ᱢᱮ᱾" ᱛᱚᱵᱮ ᱩᱱᱠᱩ ᱥᱟᱶᱛᱮᱧ ᱫᱩᱲᱩᱵ ᱮᱱᱟ ᱤᱧ ᱫᱚ ᱠᱚᱭ ᱡᱚᱝ ᱞᱟᱹᱜᱤᱫ᱾ ᱤᱧ ᱵᱟᱜᱟᱞ ᱨᱮ ᱩᱱᱤ ᱫᱚᱭ ᱫᱩᱲᱩᱵ ᱟᱠᱟᱱᱟ᱾ ᱩᱱᱤ ᱫᱚ ᱱᱚᱝᱠᱟᱱᱟᱜ ᱢᱳᱵᱟᱭᱤᱞ ᱨᱮ ᱚᱱᱟ ᱠᱤ ᱵᱳᱨᱰ ᱮ ᱩᱰᱩᱠ ᱠᱮᱫᱟ᱾ ᱤᱱᱟᱹ ᱵᱟᱫ ᱠᱟᱛᱮ ᱥᱟᱢᱟᱝ ᱨᱮ ᱟᱡ ᱵᱟᱹᱦᱩᱭ ᱫᱩᱲᱩᱵ ᱠᱟᱱᱟ᱾ ᱵᱟᱨᱭᱟ ᱜᱤᱫᱽᱨᱟᱹ ᱢᱮᱱᱟᱜ ᱠᱤᱱᱟ, ᱠᱟᱹᱴᱤᱡ ᱠᱟᱹᱴᱤᱡ ᱜᱤᱫᱽᱨᱟᱹ᱾ ᱩᱱᱠᱤᱱ ᱫᱚ ᱠᱚᱢᱵᱚᱞ ᱛᱮ ᱡᱟᱸᱜᱟ ᱠᱤᱱ ᱯᱚᱴᱚᱢ ᱠᱟᱜ ᱛᱟᱹᱠᱤᱱᱟ ᱟᱨ ᱠᱤᱱ ᱫᱩᱲᱩᱵ ᱟᱠᱟᱱᱟ ᱪᱟᱹᱣᱠᱤ ᱨᱮ᱾ ᱟᱨ ᱩᱱᱤ ᱫᱚ ᱠᱤᱵᱳᱨᱰ ᱨᱮ ᱩᱱᱤ ᱫᱚ ᱥᱮᱨᱮᱧ ᱥᱟᱶᱛᱮ ᱚᱸᱰᱮ ᱵᱟᱡᱟᱣ ᱮᱫᱟ ᱚᱱᱟ ᱢᱳᱵᱟᱭᱤᱞ ᱨᱮ᱾ ᱟᱨ ᱱᱩᱱᱟᱹᱜ ᱢᱚᱡᱽ ᱣᱟᱨᱥᱤᱯ ᱨᱮ ᱟᱹᱭᱩᱨ ᱠᱮᱫ ᱞᱮᱭᱟ, ᱟᱨ ᱱᱩᱱᱟᱹᱜ ᱢᱚᱡᱽ ᱮ ᱟᱹᱭᱩᱨ ᱠᱮᱫ ᱞᱮᱭᱟ ᱡᱮ ᱚᱲᱟᱜ ᱨᱮᱞᱮ ᱠᱚᱭ ᱡᱚᱝ ᱠᱟᱱᱟ, ᱚᱱᱠᱟ ᱫᱚ ᱵᱟᱹᱧ ᱟᱴᱠᱟᱨ ᱮᱫᱟ᱾ ᱵᱤᱪ ᱠᱚᱢᱤᱧ ᱟᱴᱠᱟᱨ ᱠᱮᱫᱟ, ᱟᱞᱮ ᱫᱚ ᱜᱤᱨᱡᱟᱹ ᱚᱲᱟᱜ ᱨᱮᱞᱮ ᱠᱚᱭ ᱡᱚᱝ ᱠᱟᱱ ᱞᱮᱠᱟ᱾ ᱟᱨ ᱤᱱᱟᱹ ᱵᱟᱫ ᱤᱧ ᱫᱚ ᱥᱚᱥᱛᱚ ᱨᱮᱭᱟᱜ ᱠᱟᱛᱷᱟᱧ ᱞᱟᱹᱭᱟᱫ ᱠᱚᱣᱟ, ᱚᱱᱟ ᱜᱷᱟᱨᱚᱸᱡᱽ ᱞᱟᱹᱜᱤᱫ ᱤᱧ ᱠᱚᱭ ᱠᱮᱫᱟ᱾ ᱟᱨᱤᱧ ᱢᱮᱛᱟᱫᱮᱭᱟ, ᱤᱥᱚᱨ ᱵᱟᱵᱟᱭ ᱥᱟᱨᱦᱟᱣ ᱠᱚᱜ ᱢᱟ, ᱟᱹᱰᱤ ᱫᱤᱱ ᱠᱷᱚᱱ ᱵᱟᱹᱵᱩ ᱟᱢ ᱞᱟᱹᱜᱤᱫ ᱤᱧ ᱠᱚᱭᱮᱫ ᱠᱟᱱ ᱛᱟᱦᱮᱸ ᱠᱟᱱᱟ᱾ ᱮᱱᱛᱮ ᱤᱧ ᱵᱟᱲᱟᱭ ᱠᱟᱱ ᱛᱟᱦᱮᱸ ᱠᱟᱱᱟ ᱟᱢ ᱫᱚ ᱟᱹᱰᱤ ᱴᱮᱞᱮᱱᱴᱮᱰ ᱠᱚᱲᱟ ᱠᱟᱱᱟᱢ᱾ ᱟᱨ ᱛᱮᱦᱮᱧ ᱫᱚ ᱟᱢ ᱫᱚ ᱱᱚᱣᱟ ᱫᱷᱟᱹᱨᱛᱤ ᱨᱮ ᱡᱤᱛ ᱮᱢ ᱧᱟᱢ ᱟᱠᱟᱫᱟ᱾ ᱛᱮᱦᱮᱧ ᱫᱚ ᱟᱢ ᱫᱚ ᱠᱟᱹᱭ ᱨᱮ ᱟᱢ ᱫᱚ ᱡᱤᱛ ᱮᱢ ᱧᱟᱢ ᱟᱠᱟᱫᱟ᱾ ᱛᱮᱦᱮᱧ ᱟᱢ ᱫᱚ ᱤᱥᱚᱨ ᱵᱟᱵᱟ ᱨᱮ ᱢᱤᱫᱴᱮᱱ ᱱᱟᱣᱟ ᱡᱤᱭᱚᱱᱮᱢ ᱧᱟᱢ ᱟᱠᱟᱫᱟ᱾ ᱱᱚᱣᱟ ᱧᱮᱞᱛᱮ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱨᱤᱧ ᱢᱮᱛᱟᱫᱮᱭᱟ, ᱡᱟᱣᱜᱮ ᱱᱚᱣᱟ ᱡᱤᱭᱚᱱ ᱨᱮ ᱛᱟᱦᱮᱸ ᱠᱟᱱ ᱛᱟᱦᱮᱱᱟ, ᱡᱟᱣ ᱦᱤᱞᱳᱜ ᱠᱚᱭ ᱡᱚᱝ ᱟᱞᱚᱢ ᱵᱟᱹᱜᱤᱭᱟ, ᱡᱟᱣ ᱦᱤᱞᱳᱜ ᱥᱚᱥᱛᱚ ᱨᱮᱭᱟᱜ ᱠᱟᱛᱷᱟ ᱯᱟᱲᱦᱟᱣ ᱟᱞᱚᱢ ᱵᱟᱹᱜᱤᱭᱟ, ᱟᱨ ᱡᱟᱣ ᱨᱚᱵᱤᱵᱟᱨ ᱪᱟᱨᱪ ᱪᱟᱞᱟᱜ ᱟᱨ ᱵᱤᱥᱣᱟᱹᱥᱤ ᱠᱚ ᱥᱟᱶᱛᱮ ᱥᱟᱝᱜᱟᱛᱤ ᱟᱞᱚᱢ ᱵᱟᱹᱜᱤᱭᱟ᱾ ᱮᱱᱛᱮᱫ ᱱᱚᱣᱟ ᱦᱚᱸ ᱢᱤᱫᱴᱮᱱ ᱟᱥᱚᱞ ᱵᱤᱥᱣᱟᱹᱥᱤ ᱠᱚᱣᱟᱜ ᱢᱤᱫᱴᱮᱱ ᱤᱭᱟᱹ ᱠᱟᱱᱟ, ᱜᱩᱱ ᱠᱟᱱᱟ᱾ ᱟᱨ ᱚᱱᱟ ᱜᱩᱱ ᱫᱚ ᱪᱮᱫ ᱠᱟᱱᱟ? ᱩᱱᱠᱩ ᱫᱚ ᱛᱤᱱᱟᱹᱜ ᱵᱤᱥᱣᱟᱹᱥᱤ ᱠᱟᱱᱟ ᱠᱚ ᱥᱮ ᱤᱥᱥᱚᱨ ᱟᱨ ᱤᱥᱥᱚᱨ ᱨᱮᱱ ᱦᱚᱯᱚᱱ ᱠᱚ ᱠᱟᱱᱟ ᱠᱚ, ᱩᱱᱠᱩ ᱠᱚᱣᱟᱜ ᱥᱟᱝᱜᱟᱛᱤ ᱨᱮ ᱩᱱᱠᱩ ᱫᱚᱠᱚ ᱛᱟᱦᱮᱱ ᱥᱟᱱᱟ ᱠᱚᱣᱟ᱾ ᱟᱨ ᱩᱱᱠᱩ ᱫᱚ ᱟᱠᱚᱨᱮᱱ ᱵᱚᱭᱦᱟ ᱠᱚ ᱫᱩᱞᱟᱹᱲ ᱠᱚᱣᱟ᱾ ᱡᱩᱫᱤ ᱯᱟᱹᱦᱤᱞ ᱡᱚᱦᱚᱱ 5 ᱦᱟᱹᱴᱤᱧ, ᱯᱟᱹᱦᱤᱞ ᱠᱟᱹᱞᱤ ᱠᱷᱚᱱ ᱛᱮᱥᱟᱨᱟᱜ ᱠᱟᱹᱞᱤ, ᱟᱨ ᱫᱚᱥᱟᱨᱟᱜ ᱦᱟᱹᱴᱤᱧ 9ᱟᱜ ᱠᱷᱚᱱ 11ᱟᱜ ᱠᱟᱹᱞᱤ, ᱟᱨ ᱛᱮᱥᱟᱨᱟᱜ ᱦᱟᱹᱴᱤᱧ 14ᱟᱜ ᱠᱟᱹᱞᱤ ᱨᱮ ᱱᱚᱣᱟ ᱠᱚᱵᱚᱱ ᱯᱟᱲᱦᱟᱣ ᱞᱮᱠᱷᱟᱱ ᱱᱚᱰᱮ ᱫᱚ ᱪᱮᱫ ᱵᱚᱱ ᱧᱮᱞᱟ? ᱮᱱᱛᱮᱫ ᱚᱠᱚᱭ ᱟᱥᱚᱞ ᱵᱤᱥᱣᱟᱹᱥᱤ ᱠᱟᱱᱟᱭ, ᱩᱱᱤ ᱫᱚ ᱤᱥᱥᱚᱨ ᱵᱟᱵᱟ ᱟᱨ ᱤᱥᱥᱚᱨ ᱨᱮᱱ ᱦᱚᱲ ᱠᱚᱣᱟᱜ ᱦᱮᱞᱢᱮᱞ ᱨᱮ ᱛᱟᱦᱮᱱᱟ, ᱟᱨ ᱟᱡ ᱨᱮᱱ ᱵᱚᱭᱦᱟ ᱠᱚ ᱩᱱᱤ ᱫᱚ ᱮ ᱫᱩᱞᱟᱹᱲ ᱠᱚᱣᱟ᱾ ᱱᱚᱣᱟ ᱫᱚ ᱢᱤᱫᱴᱮᱱ ᱟᱥᱚᱞ ᱵᱤᱥᱣᱟᱹᱥᱤᱭᱟᱜ ᱢᱤᱫᱴᱮᱱ ᱜᱩᱱ ᱠᱟᱱᱟ᱾ ᱟᱫᱚ ᱛᱮᱦᱮᱧ ᱱᱚᱣᱟ ᱠᱚ ᱠᱟᱛᱷᱟ ᱚᱠᱟᱴᱟᱜ ᱯᱮ ᱟᱸᱡᱚᱢ ᱠᱮᱫ, ᱦᱩᱭ ᱫᱟᱲᱮᱭᱟᱜ ᱯᱟᱥᱮᱡ ᱟᱹᱰᱤ ᱟᱭᱢᱟ ᱡᱤᱱᱤᱥ ᱫᱚ ᱵᱟᱹᱧ ᱵᱩᱡᱷᱟᱹᱣ ᱦᱚᱪᱚ ᱫᱟᱲᱮᱭᱟᱜ ᱯᱮᱭᱟ, ᱢᱮᱱᱠᱷᱟᱱ ᱛᱮᱦᱮᱧ ᱫᱚ ᱱᱚᱣᱟ ᱜᱮ ᱟᱯᱮ ᱞᱟᱹᱭ ᱟᱯᱮ ᱥᱟᱱᱟᱭᱮᱫᱤᱧ ᱠᱟᱱᱟ ᱡᱮ ᱯᱟᱹᱦᱤᱞ ᱡᱚᱦᱚᱱ ᱚᱱᱟ ᱢᱚᱬᱮ ᱦᱟᱹᱴᱤᱧ ᱢᱮᱱᱟᱜᱼᱟ, ᱚᱱᱟ ᱯᱟᱲᱦᱟᱣ ᱛᱟᱵᱚᱱ ᱯᱮ᱾ ᱟᱨ ᱛᱤᱨᱮ ᱚᱱᱟ ᱯᱮ ᱯᱟᱲᱦᱟᱣᱟ, ᱚᱱᱟ ᱨᱮ ᱟᱹᱰᱤ ᱯᱩᱥᱴᱟᱹᱣ ᱛᱮ ᱟᱯᱮ ᱫᱚᱯᱮ ᱩᱨᱩᱢ ᱫᱟᱲᱮᱭᱟᱜᱼᱟ ᱡᱮ ᱟᱥᱚᱞ ᱵᱤᱥᱣᱟᱹᱥᱤ ᱫᱚ ᱚᱠᱚᱭ ᱠᱟᱱᱟ ᱟᱨ ᱩᱱᱤᱭᱟᱜ ᱯᱟᱹᱛᱭᱟᱹᱣ ᱫᱚ ᱪᱮᱫ ᱞᱮᱠᱟ ᱠᱟᱱᱟ᱾ ᱯᱨᱚᱵᱷᱩ ᱡᱤᱥᱩ ᱢᱟᱹᱥᱤ ᱨᱮ ᱩᱱᱤ ᱫᱚ ᱪᱮᱫ ᱞᱮᱠᱟᱱ ᱯᱟᱹᱛᱭᱟᱹᱣ ᱢᱮᱱᱟᱜ ᱛᱟᱭᱟ, ᱯᱨᱚᱵᱷᱩ ᱡᱤᱥᱩ ᱢᱟᱹᱥᱤ ᱪᱮᱫ ᱞᱮᱠᱟᱛᱮ ᱵᱟᱰᱟᱭ ᱠᱟᱫᱮᱭᱟ ᱟᱨ ᱩᱱᱤ ᱥᱚᱸᱜᱮ ᱪᱮᱫ ᱞᱮᱠᱟ ᱡᱚᱱᱚᱲᱟᱣ ᱢᱮᱱᱟᱜ ᱛᱟᱭᱟ ᱩᱱᱤᱭᱟᱜ ᱡᱤᱭᱚᱱ, ᱚᱱᱟ ᱠᱚ ᱟᱹᱰᱤ ᱯᱩᱥᱴᱟᱹᱣ ᱛᱮ ᱵᱟᱰᱟᱭ ᱫᱟᱲᱮᱭᱟᱜᱼᱟ᱾ ᱟᱨ ᱠᱷᱟᱴᱚ ᱛᱮ ᱱᱚᱣᱟ ᱜᱮ ᱤᱧ ᱫᱚ ᱞᱟᱹᱭ ᱵᱚᱱ ᱥᱟᱱᱟᱭᱤᱫᱤᱧ ᱠᱟᱱᱟ, ᱡᱩᱫᱤ ᱟᱵᱚ ᱫᱚ ᱵᱷᱩᱞ ᱥᱤᱠᱷᱱᱟᱹᱛ ᱨᱮ ᱢᱮᱱᱟᱜ ᱵᱚᱱ ᱠᱷᱟᱱ, ᱵᱷᱩᱞ ᱥᱤᱠᱷᱱᱟᱹᱛ ᱫᱚ ᱟᱵᱚᱨᱮ ᱪᱮᱫ ᱮ ᱟᱹᱜᱩᱭᱟ? ᱟᱵᱚᱨᱮ ᱡᱚᱛᱚ ᱞᱮᱠᱟᱱ ᱵᱟᱹᱲᱤᱡᱟᱜ ᱮ ᱟᱹᱜᱩᱭᱟ᱾ ᱟᱵᱚ ᱫᱚᱭ ᱮᱲᱮ ᱵᱚᱱᱟ᱾ ᱟᱵᱚᱨᱮ ᱩᱱᱤ ᱫᱚ ᱟᱹᱰᱤ ᱟᱭᱢᱟ ᱨᱚᱠᱚᱢᱟᱜ ᱵᱟᱹᱲᱤᱡ ᱯᱷᱚᱨᱯᱷᱩᱸᱫᱤ ᱠᱚ ᱮ ᱟᱹᱜᱩᱭᱟ᱾ ᱟᱨ ᱡᱩᱫᱤ ᱥᱟᱹᱨᱤ ᱟᱵᱚ ᱫᱚ ᱥᱤᱠᱷᱱᱟᱹᱛ ᱨᱮ ᱵᱚᱱ ᱯᱟᱹᱛᱭᱟᱹᱣ ᱠᱟᱱ ᱦᱚᱲ ᱠᱟᱱ ᱠᱷᱟᱱ ᱵᱚᱱ, ᱥᱮ ᱟᱵᱚ ᱫᱚ ᱟᱥᱚᱞ ᱥᱤᱠᱷᱱᱟᱹᱛ ᱨᱮ ᱪᱟᱞᱟᱜ ᱦᱚᱲ ᱠᱟᱱ ᱠᱷᱟᱱ ᱵᱚᱱ, ᱛᱚᱵᱮ ᱟᱵᱚ ᱨᱮᱫᱚ ᱡᱤᱭᱚᱱ ᱛᱟᱦᱮᱱᱟ, ᱟᱵᱚ ᱨᱮᱫᱚ ᱵᱷᱟᱜᱮᱭᱟᱜ ᱛᱟᱦᱮᱱᱟ, ᱟᱵᱚ ᱨᱮᱫᱚ ᱢᱚᱡᱽ ᱡᱤᱣᱤ ᱛᱮᱭᱟᱜ ᱡᱚ ᱠᱚ ᱧᱟᱢᱚᱜᱚᱜᱼᱟ᱾ ᱟᱨ ᱜᱟᱞᱟᱛᱤ ᱠᱚᱣᱟᱜ ᱯᱩᱛᱷᱤ ᱚᱠᱟᱴᱟᱜ 5 ᱦᱟᱹᱴᱤᱧ ᱨᱮᱵᱚᱱ ᱧᱮᱞᱮᱫ ᱠᱷᱟᱱ, ᱡᱤᱣᱤ ᱛᱮᱭᱟᱜ ᱡᱚ ᱫᱚ ᱟᱵᱚᱣᱟᱜ ᱡᱤᱭᱚᱱ ᱨᱮ ᱧᱟᱢᱚᱜᱚᱜᱼᱟ᱾ ᱤᱧ ᱯᱟᱹᱛᱭᱟᱹᱜ ᱠᱟᱱᱟ, ᱟᱯᱮ ᱡᱚᱛᱚ ᱠᱚ ᱚᱠᱚᱭ ᱛᱮᱦᱮᱧᱟᱜ ᱤᱧᱟᱹᱜ ᱠᱟᱛᱷᱟ ᱯᱮ ᱟᱸᱡᱚᱢᱮᱫ ᱠᱟᱱ, ᱟᱯᱮ ᱡᱚᱛᱚ ᱠᱚᱣᱟᱜ ᱡᱤᱭᱚᱱ ᱨᱮ ᱤᱥᱚᱨ ᱵᱟᱵᱟᱣᱟᱜ ᱫᱟᱭᱟ ᱫᱟᱱ ᱯᱮ ᱧᱟᱢ ᱟᱠᱟᱫᱟ᱾ ᱟᱨ ᱚᱱᱟ ᱤᱭᱟᱹ ᱛᱮᱜᱮ ᱯᱟᱥᱮᱡ ᱱᱚᱝᱠᱟᱱᱟᱜ ᱠᱟᱛᱷᱟ ᱯᱮ ᱟᱸᱡᱚᱢ ᱫᱟᱲᱮᱭᱟᱜ ᱠᱟᱱᱟ᱾ ᱟᱫᱚ ᱚᱱᱟ ᱤᱭᱟᱹᱛᱮ ᱟᱯᱮ ᱡᱚᱛᱚ ᱠᱚ ᱡᱟᱣ ᱦᱤᱞᱳᱜ ᱨᱮᱭᱟᱜ ᱡᱤᱭᱚᱱ ᱨᱮ ᱟᱹᱰᱤ ᱥᱟᱵᱫᱷᱟᱱ ᱛᱟᱦᱮᱱ ᱛᱟᱵᱚᱱ ᱯᱮ᱾ ᱮᱱᱛᱮ ᱫᱷᱟᱹᱨᱛᱤ ᱨᱮ ᱟᱹᱰᱤ ᱟᱭᱢᱟ ᱨᱚᱠᱚᱢ ᱵᱟᱹᱲᱤᱡᱟᱜ ᱠᱚ ᱢᱮᱱᱟᱜᱼᱟ᱾ ᱮᱱᱛᱮ ᱫᱷᱟᱹᱨᱛᱤ ᱨᱮᱜᱮ ᱟᱹᱰᱤ ᱟᱭᱢᱟ ᱨᱚᱠᱚᱢ ᱵᱟᱹᱲᱤᱡ ᱥᱤᱠᱷᱱᱟᱹᱛ ᱠᱚᱫᱚ ᱢᱮᱱᱟᱜᱼᱟ᱾ ᱟᱨ ᱚᱱᱟ ᱥᱤᱠᱷᱱᱟᱹᱛ ᱛᱮ ᱟᱵᱚ ᱫᱚ ᱵᱚᱱ ᱟᱹᱭᱩᱨ ᱜᱷᱟᱸᱭᱟᱹᱲ ᱦᱚᱪᱚ ᱠᱚᱜᱼᱟ᱾ ᱢᱮᱱᱠᱷᱟᱱ ᱛᱤᱨᱮ ᱡᱟᱣᱜᱮ ᱤᱥᱚᱨ ᱨᱮ ᱡᱟᱢᱟᱲ ᱟᱠᱟᱱ ᱵᱚᱱ ᱛᱟᱦᱮᱱᱟ, ᱛᱤᱨᱮ ᱟᱹᱰᱤ ᱛᱮ ᱟᱹᱰᱤ ᱠᱚᱭᱡᱚᱝ ᱥᱟᱞᱟᱜ ᱥᱚᱥᱛᱚᱨ ᱨᱮᱭᱟᱜ ᱠᱟᱛᱷᱟ ᱠᱚᱵᱚᱱ ᱟᱸᱡᱚᱢᱟ ᱟᱨ ᱚᱱᱟ ᱞᱮᱠᱟ ᱛᱮᱵᱚᱱ ᱪᱟᱞᱟᱜᱼᱟ, ᱛᱚᱵᱮ ᱫᱚ ᱟᱵᱚᱣᱟᱜ ᱫᱚ ᱡᱤᱣᱤ ᱛᱮᱭᱟᱜ ᱡᱤᱭᱚᱱ ᱨᱮᱵᱚᱱ ᱡᱚ ᱵᱟᱦᱟᱜᱼᱟ᱾ ᱡᱤᱣᱤ ᱛᱮᱭᱟᱜ ᱡᱤᱭᱚᱱ ᱨᱮ ᱤᱥᱚᱨᱟᱜ ᱥᱚᱨᱚᱥ ᱵᱷᱚᱨ ᱠᱚ ᱟᱵᱚ ᱫᱚᱵᱚᱱ ᱟᱴᱠᱟᱨ ᱩᱨᱩᱢ ᱫᱟᱲᱮᱭᱟᱜᱼᱟ, ᱟᱵᱚᱣᱟᱜ ᱟᱯᱱᱟᱨ ᱡᱤᱭᱚᱱ ᱨᱮ, ᱟᱵᱚᱣᱟᱜ ᱜᱷᱟᱨᱚᱸᱡᱽ ᱨᱮ ᱟᱨ ᱟᱵᱚᱣᱟᱜ ᱥᱚᱢᱟᱡᱽ ᱨᱮ᱾ ᱟᱨ ᱚᱱᱠᱟ ᱞᱮᱠᱟᱛᱮ ᱛᱤᱨᱮ ᱟᱵᱚᱣᱟᱜ ᱥᱚᱢᱟᱡᱽ ᱨᱮᱱ ᱦᱚᱲ ᱠᱚ, ᱟᱵᱚ ᱡᱟᱹᱛ ᱨᱮᱱ ᱦᱚᱲ ᱠᱚ, ᱛᱤᱨᱮ ᱯᱨᱚᱵᱷᱩ ᱡᱤᱥᱩ ᱢᱟᱹᱥᱤ ᱛᱟᱭᱚᱢ ᱛᱮ ᱩᱱᱠᱩ ᱫᱚ ᱟᱹᱰᱤ ᱯᱟᱹᱛᱭᱟᱹᱨ ᱥᱟᱞᱟᱜ ᱡᱤᱭᱚᱱ ᱠᱚ ᱠᱷᱮᱢᱟᱣᱟ, ᱟᱵᱚᱣᱟᱜ ᱥᱚᱢᱟᱡᱽ ᱫᱚ ᱢᱤᱫᱴᱮᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱦᱩᱭ ᱫᱟᱲᱮᱭᱟᱜᱼᱟ᱾ ᱱᱚᱝᱠᱟᱱᱟᱜ ᱥᱚᱢᱟᱡᱽ, ᱚᱠᱟᱴᱟᱜ ᱥᱚᱢᱟᱡᱽ ᱫᱚ ᱡᱚᱛᱚ ᱞᱮᱠᱟᱱᱟᱜ ᱠᱟᱹᱭ ᱠᱷᱚᱱ ᱥᱟᱹᱫᱷᱤᱱ ᱜᱮ, ᱥᱚᱭᱛᱟᱱᱟᱜ ᱛᱚᱱᱚᱞ ᱠᱷᱚᱱ ᱥᱟᱹᱫᱷᱤᱱ ᱜᱮ, ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱢᱤᱫᱴᱮᱱ ᱥᱚᱱᱚᱛ ᱥᱚᱢᱟᱡᱽ ᱟᱵᱚ ᱫᱚᱵᱚᱱ ᱵᱮᱱᱟᱣ ᱨᱟᱠᱟᱵ ᱫᱟᱲᱮᱭᱟᱜᱼᱟ᱾ ᱱᱚᱝᱠᱟᱱ ᱯᱟᱹᱛᱭᱟᱹᱣ ᱦᱚᱲ ᱠᱚ ᱢᱤᱫ ᱛᱮᱜᱮ ᱱᱚᱝᱠᱟᱱ ᱥᱚᱢᱟᱡᱽ ᱫᱚᱠᱚ ᱵᱮᱱᱟᱣ ᱫᱟᱲᱮᱭᱟᱜᱼᱟ᱾ ᱟᱫᱚ ᱚᱱᱟ ᱤᱭᱟᱹᱛᱮ ᱫᱮᱞᱟ ᱵᱚᱱ ᱠᱚᱭ ᱡᱚᱝᱚᱜᱼᱟ, ᱤᱥᱚᱨ ᱵᱟᱵᱟ ᱟᱵᱚ ᱡᱚᱛᱚ ᱠᱚ ᱜᱚᱲᱚ ᱟᱨᱮ ᱵᱷᱚᱨ ᱵᱚᱱ ᱢᱟ, ᱟᱨ ᱢᱤᱫᱴᱮᱱ ᱱᱚᱝᱠᱟᱱ ᱡᱤᱭᱚᱱᱮ ᱮᱢᱟ ᱵᱚᱱ ᱢᱟ, ᱚᱠᱟ ᱡᱤᱭᱚᱱ ᱨᱮ ᱡᱚᱛᱚ ᱞᱮᱠᱟᱱᱟᱜ ᱥᱮᱨᱢᱟ ᱵᱷᱚᱨ ᱠᱚᱛᱮ ᱯᱮᱨᱮᱡ ᱯᱩᱨᱩᱱ ᱠᱟᱱ ᱡᱤᱭᱚᱱ ᱠᱟᱱ᱾ ᱫᱮᱞᱟ ᱵᱚᱱ ᱠᱚᱭ ᱡᱚᱝᱚᱜᱼᱟ᱾ ᱫᱟᱭᱟ ᱟᱨ ᱫᱩᱞᱟᱹᱲ ᱛᱮ ᱯᱮᱨᱮᱡ ᱥᱤᱢᱟ ᱨᱮᱱ ᱱᱟᱢ ᱵᱟ, ᱱᱤᱭᱟᱹ ᱚᱠᱛᱮ ᱨᱮ ᱦᱳᱯ ᱯᱷᱚᱨ ᱥᱟᱱᱛᱟᱲ ᱪᱮᱱᱮᱞ ᱧᱮᱧᱮᱞ ᱠᱟᱱ ᱡᱚᱛᱚ ᱦᱚᱲ ᱠᱚ ᱟᱢᱟᱜ ᱛᱤᱨᱤᱧ ᱡᱤᱢᱟᱹᱭᱮᱫ ᱠᱚᱣᱟ᱾ ᱟᱨᱤᱧ ᱠᱚᱭᱮᱫ ᱠᱟᱱᱟ, ᱦᱮᱸ ᱥᱮ ᱵᱟ, ᱟᱢ ᱜᱮ ᱡᱚᱛᱚ ᱠᱚᱣᱟᱜ ᱡᱤᱭᱚᱱ ᱨᱮ ᱟᱢ ᱜᱮ ᱟᱢᱨᱮᱱ ᱡᱤᱣᱤ ᱛᱮᱛᱮᱢ ᱠᱟᱹᱢᱤᱭᱟ᱾ ᱟᱨ ᱡᱮᱢᱚᱱ ᱱᱚᱣᱟ ᱫᱷᱟᱹᱨᱛᱤ ᱨᱮᱭᱟᱜ ᱮᱲᱮ ᱯᱷᱩᱥᱤ ᱨᱮᱭᱟᱜ ᱥᱤᱠᱷᱱᱟᱹᱛ ᱨᱮᱭᱟᱜ ᱯᱨᱚᱵᱷᱟᱣ ᱨᱮ ᱡᱮᱢᱚᱱ ᱵᱟᱠᱚ ᱛᱟᱦᱮᱱᱟ, ᱚᱱᱟ ᱠᱷᱚᱱ ᱡᱮᱢᱚᱱ ᱠᱚ ᱩᱰᱩᱠ ᱫᱟᱲᱮᱭᱟᱜ, ᱟᱨ ᱢᱤᱫᱴᱮᱱ ᱱᱚᱝᱠᱟᱱ ᱵᱤᱥᱣᱟᱹᱥᱤ ᱠᱚ ᱵᱮᱱᱟᱣ, ᱚᱠᱚᱭ ᱫᱚ ᱟᱢᱟᱜ ᱥᱮᱨᱢᱟ ᱵᱷᱚᱨ ᱟᱡ ᱟᱡ ᱡᱤᱭᱚᱱ ᱨᱮ ᱦᱟᱢᱮᱴ ᱫᱟᱲᱮᱭᱟᱜ ᱠᱟᱱ, ᱚᱠᱚᱭᱟᱜ ᱡᱤᱭᱚᱱ ᱨᱮ ᱡᱤᱣᱤ ᱛᱮᱭᱟᱜ ᱡᱚ ᱫᱚ ᱧᱟᱢᱚᱜ ᱠᱟᱱ᱾ ᱟᱨ ᱚᱱᱠᱟ ᱞᱮᱠᱟᱛᱮ ᱥᱚᱱᱚᱜ ᱥᱮᱵᱟ ᱱᱚᱣᱟ ᱫᱷᱟᱹᱨᱛᱤ ᱨᱮ ᱛᱟᱦᱮᱱ ᱛᱩᱞᱩᱡ ᱢᱤᱫᱴᱮᱱ ᱱᱚᱝᱠᱟᱱ ᱡᱤᱭᱚᱱᱮ ᱠᱷᱮᱢᱟᱣᱮᱫ ᱠᱟᱱ, ᱚᱠᱚᱭ ᱫᱚ ᱫᱷᱟᱹᱨᱛᱤ ᱮ ᱵᱷᱟᱜᱟᱣ ᱟᱠᱟᱫ, ᱚᱠᱚᱭ ᱫᱚ ᱫᱷᱟᱹᱨᱛᱤ ᱨᱮ ᱡᱤᱛ ᱮ ᱧᱟᱢ ᱟᱠᱟᱫ, ᱚᱱᱠᱟᱱ ᱡᱤᱭᱚᱱ ᱟᱢ ᱫᱚᱢ ᱮᱢᱟ ᱞᱮᱭᱟ᱾ ᱟᱢᱮᱢ ᱫᱩᱞᱟᱹᱲᱮᱫ ᱞᱮ ᱠᱟᱱᱟ ᱵᱟ, ᱟᱞᱮ ᱞᱮ ᱯᱟᱹᱛᱭᱟᱹᱣ ᱠᱟᱱᱟ᱾ ᱟᱨ ᱚᱱᱟ ᱤᱭᱟᱹ ᱛᱮᱜᱮ ᱟᱢ ᱫᱚ ᱱᱚᱝᱠᱟᱱᱟᱜ ᱠᱟᱛᱷᱟ ᱨᱚᱲ ᱞᱟᱹᱜᱤᱫ, ᱱᱚᱝᱠᱟᱱᱟᱜ ᱠᱟᱛᱷᱟ ᱟᱸᱡᱚᱢ ᱞᱟᱹᱜᱤᱫ ᱟᱫᱚ ᱟᱹᱛ ᱮᱢ ᱮᱢᱟ ᱞᱮ ᱠᱟᱱᱟ᱾ ᱟᱞᱮ ᱞᱮ ᱵᱟᱰᱟᱭᱟ, ᱟᱞᱮᱭᱟᱜ ᱥᱚᱢᱟᱡᱽ ᱨᱮ, ᱟᱞᱮᱨᱮᱱ ᱦᱚᱲ ᱠᱚᱨᱮ ᱟᱭᱢᱟ ᱨᱚᱠᱚᱢ ᱵᱟᱹᱲᱤᱡᱟᱜ ᱠᱚᱫᱚ ᱢᱮᱱᱟᱜᱼᱟ, ᱟᱭᱢᱟ ᱨᱚᱠᱚᱢ ᱵᱮᱴᱷᱤᱠᱟᱜ ᱠᱚᱫᱚ ᱢᱮᱱᱟᱜᱼᱟ, ᱟᱭᱢᱟ ᱨᱚᱠᱚᱢ ᱮᱲᱮ ᱯᱷᱟᱹᱥᱤᱭᱟᱹᱨᱟ ᱨᱮ ᱪᱟᱞᱟᱜ ᱡᱤᱭᱚᱱ ᱫᱚ ᱢᱮᱱᱟᱜᱼᱟ᱾ ᱚᱱᱟ ᱨᱮᱞᱮ ᱞᱩᱜᱽᱫᱷᱟᱣ ᱠᱟᱱᱟ, ᱚᱱᱟ ᱨᱮᱞᱮ ᱛᱷᱟᱹᱞᱤ ᱠᱟᱱᱟ᱾ ᱫᱮ ᱚᱱᱟ ᱠᱷᱚᱱ ᱩᱰᱩᱠ ᱞᱮᱢ ᱟᱨ ᱢᱤᱫᱴᱮᱱ ᱱᱚᱝᱠᱟᱱ ᱡᱤᱭᱚᱱ ᱮᱢᱟ ᱞᱮᱢ, ᱚᱠᱟᱴᱟᱜ ᱡᱤᱭᱚᱱ ᱨᱮ ᱟᱢᱟᱜ ᱥᱚᱨᱚᱥ ᱟᱨ ᱟᱢᱟᱜ ᱥᱚᱨᱚᱥ ᱵᱷᱚᱨ ᱠᱚ ᱯᱮᱨᱮᱡ ᱟᱠᱟᱱ ᱢᱮᱱᱟᱜ᱾ ᱟᱞᱮ ᱞᱮ ᱠᱚᱭᱮᱜ ᱠᱟᱱᱟ, ᱥᱚᱱᱚᱜ ᱥᱮᱵᱟ, ᱟᱢᱜᱮ ᱟᱞᱮ ᱨᱮᱱ ᱦᱚᱲ ᱠᱚᱢ ᱜᱚᱲᱚ ᱟᱞᱮᱭᱟ, ᱵᱷᱚᱨ ᱟᱞᱮᱭᱟ᱾ ᱟᱨ ᱟᱢᱜᱮ ᱯᱨᱚᱵᱷᱩ ᱡᱤᱥᱩ ᱢᱟᱹᱥᱤ ᱵᱷᱚᱨ ᱨᱮᱱᱟᱜ ᱡᱤᱭᱚᱱ ᱮᱢ ᱮᱢᱟ ᱞᱮᱭᱟ᱾ ᱱᱚᱣᱟ ᱠᱚ ᱡᱤᱥᱩ ᱢᱟᱹᱥᱤ ᱧᱩᱛᱩᱢ ᱛᱮ ᱟᱸᱡᱚᱢ ᱟᱛᱟᱝ ᱢᱮ᱾ ᱟᱢᱮᱱ᱾ ᱡᱚᱛᱚ ᱠᱚ ᱡᱚᱦᱟᱨ᱾